ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱥᱟᱱᱟᱢ ᱠᱚᱜᱮ ᱤᱧᱟᱹᱜ ᱪᱮᱱᱮᱞ ᱨᱮ ᱥᱟᱹᱜᱩᱱ ᱫᱟᱨᱟᱢ᱾ ᱟᱨ ᱱᱤᱛᱚᱜ ᱫᱚ ᱵᱟᱡᱟᱜ ᱠᱟᱱ ᱛᱟᱵᱚᱱᱟ ᱢᱟᱱᱮ 9:30, 9:30 ᱫᱚ ᱟᱹᱣᱨᱤ ᱵᱟᱡᱟᱜ ᱟᱹᱱᱤᱡ, ᱵᱟᱡᱟᱜ ᱞᱟᱹᱜᱤᱫᱟ᱾ ᱛᱚ ᱟᱞᱮ ᱫᱚ ᱤᱧ ᱩᱰᱩᱝ ᱠᱟᱱᱟ, ᱱᱚᱣᱟ ᱯᱤᱠᱱᱤᱠ ᱞᱮ ᱪᱟᱞᱟᱜ ᱠᱟᱱᱟ᱾ ᱚᱱᱟ ᱫᱚ ᱱᱟᱜ ᱠᱷᱟᱱ ᱰᱩᱢᱡᱩᱲ, ᱰᱩᱢᱡᱩᱲ ᱜᱮᱠᱚ ᱞᱟᱹᱭᱟ᱾ ᱚᱸᱰᱮ ᱠᱷᱚᱱᱟᱜ ᱚᱱᱟ ᱱᱤᱞᱚᱧᱡᱚᱱᱟ ᱯᱟᱨᱠ ᱢᱮᱱᱟᱜᱼᱟ ᱢᱤᱫᱴᱟᱝ, ᱚᱸᱰᱮ ᱜᱮᱞᱮ ᱪᱟᱞᱟᱜ ᱠᱟᱱᱟ᱾ ᱟᱨ ᱟᱹᱰᱤ ᱟᱭᱢᱟ ᱥᱟᱸᱜᱮ ᱠᱚ, ᱟᱫᱚ ᱤᱧ ᱟᱢ ᱞᱮ ᱪᱟᱞᱟᱜ ᱠᱟᱱᱟ ᱟᱨᱠᱤ᱾ ᱟᱨ ᱞᱟᱦᱟ ᱠᱟᱱᱟ ᱠᱚ, ᱴᱨᱮᱱ ᱛᱮᱞᱮ ᱪᱟᱞᱟᱜ ᱠᱷᱟᱱ ᱟᱞᱮ ᱡᱟᱦᱟᱸ ᱨᱮᱞᱮ ᱛᱟᱦᱮᱱᱟᱞᱮ, ᱛᱚ ᱚᱸᱰᱮ ᱠᱷᱚᱱᱟᱜ ᱫᱚ ᱱᱚᱰᱮ ᱟᱞᱮ ᱡᱟᱦᱟᱸ ᱮᱱᱛᱮᱫ ᱱᱚᱭᱟᱵᱟᱡᱽ ᱥᱴᱮᱥᱚᱱ ᱡᱟᱦᱟᱸ ᱢᱮᱱᱟᱜᱼᱟ, ᱚᱸᱰᱮ ᱫᱚ 2 ᱢᱤᱱᱤᱴ ᱴᱟᱭᱤᱢ ᱞᱟᱜᱟᱜᱼᱟ ᱟᱞᱮ ᱚᱲᱟᱜ ᱠᱷᱚᱱ᱾ ᱛᱚ ᱛᱟᱲᱟᱢ ᱠᱟᱫᱟᱞᱮ᱾ ᱟᱨ ᱚᱸᱰᱮ ᱜᱟᱛᱮ ᱠᱚ ᱢᱮᱱᱟᱜ ᱠᱚᱣᱟ, ᱟᱫᱚ ᱴᱨᱮᱱ ᱛᱮᱜᱮ ᱞᱮ ᱪᱟᱞᱟᱜᱼᱟ᱾ ᱛᱚ ᱚᱸᱰᱮ ᱠᱷᱚᱱᱟᱜ ᱚᱸᱰᱮ ᱞᱮ ᱧᱟᱯᱟᱢᱚᱜᱼᱟ ᱟᱨ ᱚᱸᱰᱮᱱᱟᱜ ᱪᱮᱫ ᱞᱮᱠᱟ ᱱᱟᱜ ᱠᱷᱟᱱ ᱚᱱᱟ ᱩᱫᱩᱜ ᱟᱯᱮ ᱛᱟᱵᱚᱱᱟ, ᱪᱮᱫ ᱞᱮᱠᱟ ᱮᱱᱴᱨᱤ ᱯᱷᱤ ᱪᱮᱫ ᱞᱮᱠᱟ ᱞᱟᱜᱟᱜᱼᱟ ᱟᱨ ᱪᱮᱫ ᱪᱮᱫ ᱚᱸᱰᱮ ᱢᱮᱱᱟᱜᱼᱟ᱾ ᱛᱚ ᱚᱱᱟ ᱠᱚ ᱥᱟᱱᱟᱢ ᱯᱮ ᱧᱮᱞ ᱛᱟᱵᱚᱱᱟ ᱟᱨ ᱱᱚᱣᱟ ᱵᱷᱤᱰᱤᱭᱳ ᱠᱚᱱᱴᱤᱱᱤᱭᱩ ᱨᱮ ᱛᱟᱦᱮᱱ ᱯᱮ᱾ ᱴᱷᱤᱠ ᱜᱮᱭᱟ, ᱪᱚᱞᱚ ᱥᱴᱮᱥᱚᱱ ᱪᱟᱞᱟᱣ ᱦᱩᱭᱩᱜ ᱠᱟᱱᱟ᱾ ᱛᱟᱲᱟᱢ ᱠᱟᱹᱫᱟᱹᱧ ᱤᱧ ᱫᱚ ᱱᱚᱣᱟ ᱥᱴᱮᱥᱚᱱ ᱥᱮᱫ᱾ ᱟᱨ ᱪᱚᱞᱚ ᱛᱟᱲᱟᱢ ᱟᱠᱟᱫ ᱛᱟᱵᱚᱱᱟᱹᱧ᱾ ᱟᱨ ᱱᱚᱰᱮᱱᱟᱜ ᱴᱤᱠᱤᱴ ᱜᱮᱫ ᱦᱩᱭᱩᱜᱼᱟ, ᱴᱤᱠᱤᱴ ᱠᱟᱣᱩᱱᱴᱟᱨ ᱨᱮ᱾ ᱛᱤᱱᱟᱹᱜ ᱠᱚ ᱦᱟᱛᱟᱣᱟ ᱵᱟᱹᱧ ᱞᱟᱹᱭ ᱫᱟᱲᱮᱭᱟᱜ ᱠᱟᱱᱟ ᱠᱷᱟᱡ, ᱦᱟᱯᱮ᱾ ᱟᱨ ᱠᱤᱪᱷᱩ ᱠᱚ ᱞᱟᱦᱟ ᱟᱠᱟᱱ ᱛᱟᱞᱮᱭᱟ᱾ ᱟᱨ ᱱᱩᱠᱩ ᱠᱚ ᱜᱮᱫ ᱮᱫᱟ ᱥᱮ ᱤᱧ ᱜᱮ ᱱᱟᱜ ᱜᱮᱫ ᱦᱩᱭᱩᱜ ᱛᱤᱧᱟᱹ᱾ ᱢᱚᱴᱟᱢᱩᱴᱤ ᱟᱞᱮ 60-65 ᱡᱚᱱ ᱜᱟᱱ ᱢᱮᱱᱟᱜ ᱞᱮᱭᱟ ᱟᱨᱠᱤ᱾ ᱴᱷᱤᱠ ᱜᱮᱭᱟ, ᱪᱚᱞᱚ ᱵᱚᱱ᱾ ᱛᱟᱲᱟᱢ ᱠᱟᱹᱫᱟᱹᱧ ᱟᱹᱰᱤ ᱟᱹᱰᱤ ᱞᱚᱜᱚᱱ ᱞᱚᱜᱚᱱᱤᱧ ᱛᱟᱲᱟᱢ ᱠᱟᱜᱼᱟ, ᱴᱟᱭᱤᱢ ᱦᱩᱭ ᱠᱟᱱᱟ ᱛᱚ ᱜᱟᱹᱰᱤ ᱨᱮᱱᱟᱜ᱾ ᱛᱚ ᱜᱟᱹᱰᱤ ᱫᱚ ᱛᱮᱦᱮᱧ ᱞᱮᱴ ᱧᱚᱜ ᱠᱟᱛᱮ ᱦᱤᱡᱩᱜ ᱠᱟᱱᱟ, ᱚᱱᱟᱜᱮ᱾ ᱥᱴᱮᱥᱚᱱ ᱥᱮᱴᱮᱨ ᱠᱮᱫ ᱛᱟᱵᱚᱱᱟ, ᱥᱮᱴᱮᱨ ᱫᱟᱹᱧ ᱱᱚᱜᱼᱚᱭ ᱛᱚᱨᱟ᱾ ᱱᱚᱜᱼᱚᱭ ᱛᱚᱨᱟ ᱱᱚᱭᱟᱵᱟᱡᱽ ᱥᱴᱮᱥᱚᱱ, ᱱᱚᱰᱮ ᱴᱤᱠᱤᱴ ᱤᱧ ᱜᱮᱫᱟ᱾ ᱤᱧ ᱞᱟᱹᱜᱤᱫ ᱢᱤᱫᱴᱟᱝ ᱜᱮᱫ ᱵᱤᱱ, ᱤᱧ ᱞᱟᱹᱜᱤᱫ ᱦᱚᱸ ᱜᱮᱫ ᱵᱤᱱ᱾ ᱱᱚᱜᱼᱚᱭ ᱛᱚᱨᱟ ᱱᱚᱰᱮ ᱫᱚ, ᱱᱚᱣᱟ ᱫᱚ ᱦᱩᱭᱩᱜ ᱠᱟᱱᱟ ᱴᱤᱠᱤᱴ ᱠᱟᱣᱩᱱᱴᱟᱨ᱾ ᱱᱚᱜᱼᱚᱭ ᱛᱚᱨᱟ ᱴᱤᱠᱤᱴ ᱠᱟᱣᱩᱱᱴᱟᱨ, ᱱᱚᱰᱮ ᱠᱚ ᱞᱟᱭᱤᱱ ᱠᱟᱜ ᱛᱟᱞᱮᱭᱟ᱾ ᱞᱟᱭᱤᱱ ᱠᱟᱫᱟ ᱠᱚ, ᱴᱤᱠᱤᱴ ᱠᱚ ᱜᱮᱫ ᱠᱮᱫ ᱛᱟᱞᱮᱭᱟ᱾ ᱮᱠᱫᱚᱢ᱾ ᱟᱨ ᱪᱟᱞᱟᱜ ᱠᱟᱱᱟᱞᱮ᱾ ᱦᱮᱸ, ᱯᱤᱠᱱᱤᱠ ᱞᱮ ᱪᱟᱞᱟᱜ ᱠᱟᱱᱟ᱾ ᱦᱮᱸ, ᱯᱤᱠᱱᱤᱠ ᱞᱮ ᱪᱟᱞᱟᱜ ᱠᱟᱱᱟ᱾ ᱮᱠᱫᱚᱢ᱾ ᱧᱩᱛᱩᱢ ᱞᱟᱹᱭ ᱛᱟᱢ ᱥᱮ, ᱧᱩᱛᱩᱢ᱾ ᱢᱟ ᱵᱤᱴᱤ, ᱧᱩᱛᱩᱢ ᱞᱟᱹᱭ ᱛᱟᱢ᱾ ᱚ᱾ ᱞᱟᱡᱟᱜ ᱠᱟᱱᱟ ᱠᱟᱹᱴᱤᱡ᱾ ᱟᱨ ᱱᱚᱜᱼᱚᱭ ᱛᱚᱨᱟ ᱛᱚ ᱥᱮᱴᱮᱨ ᱠᱟᱫᱟᱞᱮ ᱱᱤᱛᱚᱜ ᱫᱚ ᱵᱟᱸᱠᱲᱟ ᱱᱚᱭᱟᱵᱟᱡᱽ ᱥᱴᱮᱥᱚᱱ ᱱᱚᱣᱟ ᱫᱚᱠᱚ ᱞᱟᱹᱭᱟ᱾ ᱢᱟᱱᱮ ᱟᱞᱮ ᱚᱲᱟᱜ ᱠᱷᱚᱱᱟᱜ ᱫᱚ 2 ᱢᱤᱱᱤᱴ ᱜᱟᱱ ᱞᱟᱜᱟᱜᱼᱟ᱾ ᱦᱮᱸ, 2-3 ᱢᱤᱱᱤᱴ᱾ ᱦᱮᱸ, 2-3 ᱢᱤᱱᱤᱴ ᱜᱟᱱ ᱞᱟᱜᱟᱜᱼᱟ, ᱵᱮᱥᱤ ᱜᱷᱟᱹᱲᱤᱡ ᱵᱟᱝ ᱞᱟᱜᱟᱜᱼᱟ᱾ ᱟᱫᱚ ᱚᱠᱚᱭ ᱠᱚᱠᱚ ᱞᱟᱦᱟ ᱠᱟᱱᱟ, ᱟᱫᱚ ᱪᱚᱞᱚ ᱱᱚᱝᱠᱟ ᱛᱮ ᱥᱤᱲᱤ ᱥᱤᱲᱤ ᱛᱮ ᱪᱟᱞᱟᱜ ᱦᱩᱭᱩᱜᱼᱟ᱾ ᱨᱟᱠᱟᱵ ᱞᱮᱱ ᱜᱮᱞᱮ᱾ ᱨᱟᱠᱟᱵ ᱠᱟᱱᱟᱞᱮ, ᱨᱟᱠᱟᱵ ᱠᱟᱱᱟᱞᱮ ᱥᱤᱲᱤ ᱛᱮ᱾ ᱦᱮᱸ, ᱦᱟᱱᱟ ᱫᱷᱟᱨᱮ, ᱦᱟᱱᱟ ᱫᱷᱟᱨᱮ᱾ ᱪᱟᱞᱟᱜ ᱠᱟᱱᱟ ᱵᱤᱱ ᱵᱟᱹᱵᱩ? ᱟᱹᱵᱤᱱ ᱥᱩᱢᱩᱝ ᱜᱮ? ᱦᱮᱸ᱾ ᱟᱫᱚ ᱦᱟᱱᱟ ᱫᱷᱟᱨᱮ ᱛᱚ? ᱚ᱾ ᱦᱮᱸ᱾ ᱛᱚ ᱪᱚᱞᱚ, ᱟᱞᱮ ᱫᱚ ᱟᱢᱛᱟ ᱞᱳᱠᱟᱞ ᱜᱮᱞᱮ ᱥᱟᱵᱟ ᱱᱤᱛᱚᱜ ᱫᱚ᱾ ᱟᱫᱚ ᱪᱚᱞᱚ, ᱦᱟᱱᱟ ᱫᱷᱟᱨᱮ ᱞᱮ ᱯᱟᱨᱚᱢ ᱞᱮᱱ ᱜᱮ᱾ ᱦᱮᱸ? ᱦᱟᱱᱛᱮ ᱜᱮᱵᱚᱱ ᱪᱟᱞᱟᱣ ᱠᱟᱱᱟ᱾ ᱵᱮᱠᱟᱨ ᱛᱚ ᱪᱟᱞᱟᱜ ᱦᱩᱭᱩᱜ ᱜᱮᱭᱟ ᱛᱚ᱾ ᱛᱟᱲᱟᱢ ᱟᱠᱟᱫᱟᱞᱮ᱾ ᱪᱟᱞᱟᱜ ᱠᱟᱱᱟᱞᱮ᱾ ᱟᱨ ᱪᱮᱫ ᱠᱚᱞᱮ ᱧᱮᱞᱟ? ᱟᱨ ᱞᱮ ᱩᱫᱩᱜ ᱟᱯᱮᱭᱟ᱾ ᱩᱫᱩᱜ ᱟᱯᱮᱭᱟᱞᱮ᱾ ᱵᱤᱴᱤ ᱛᱟᱲᱟᱢ ᱟᱠᱟᱫᱟ ᱱᱚᱜᱼᱚᱭ ᱛᱚᱨᱟ᱾ ᱵᱤᱴᱤ ᱛᱟᱲᱟᱢ ᱟᱠᱟᱫ ᱛᱟᱞᱮᱭᱟᱭ᱾ ᱛᱟᱲᱟᱢ ᱟᱠᱟᱫ ᱛᱟᱞᱮ, ᱪᱚᱞᱚ ᱱᱚᱝᱠᱟ ᱛᱮ, ᱱᱚᱝᱠᱟ ᱛᱮ᱾ ᱟᱨ ᱱᱩᱭ ᱢᱟᱹᱭ ᱫᱚ ᱮᱠᱫᱚᱢ ᱵᱟᱝ ᱨᱟᱵᱟᱝ ᱠᱟᱱ ᱛᱟᱞᱮᱭᱟ᱾ ᱤᱧ ᱫᱚ ᱫᱚᱢᱮ ᱨᱟᱵᱟᱝ ᱤᱧ ᱠᱟᱱᱟ, ᱟᱹᱰᱤ ᱢᱟᱨᱟᱝ ᱢᱤᱫᱴᱟᱝ ᱥᱳᱭᱮᱴᱟᱨ ᱤᱧ ᱦᱚᱨᱚᱜ ᱠᱟᱣᱱᱟ᱾ ᱟᱯᱮ ᱱᱩᱭ ᱫᱚ ᱨᱟᱹᱥᱠᱟᱹ ᱛᱮ ᱵᱟᱝ ᱨᱟᱵᱟᱝ ᱠᱟᱱ ᱛᱟᱞᱮᱭᱟ᱾ ᱯᱤᱠᱱᱤᱠ ᱵᱚᱞᱮ ᱠᱟᱛᱷᱟ, ᱪᱟᱞᱟᱣ ᱦᱩᱭᱩᱜ ᱠᱟᱱᱟ ᱵᱤᱨ ᱥᱳᱲᱮ, ᱦᱮᱸ ᱥᱮ? ᱵᱤᱨ ᱥᱳᱲᱮ, ᱦᱮᱸ᱾ ᱛᱟᱨᱯᱚᱨᱮ ᱦᱟᱸᱰᱮ ᱪᱮᱫ ᱠᱚ ᱱᱟᱜ ᱠᱷᱟᱱ ᱪᱮᱫ ᱪᱤᱠᱟᱹ ᱦᱩᱭᱩᱜ ᱠᱟᱱᱟ? ᱪᱮᱫ ᱠᱚ ᱧᱟᱢᱚᱜ ᱠᱟᱱᱟ ᱟᱨ ᱪᱮᱫ ᱞᱮᱠᱟᱱᱟᱜ ᱚᱸᱰᱮᱱᱟᱜ ᱡᱟᱭᱜᱟ᱾ ᱮᱠᱫᱚᱢ᱾ ᱦᱮᱸ ᱥᱮ, ᱟᱞᱮ ᱫᱚᱞᱮ ᱧᱮᱞ ᱮᱫᱟ, ᱪᱟᱞᱟᱜ ᱠᱟᱱᱟᱞᱮ᱾ ᱛᱚ ᱟᱯᱮ ᱦᱚᱸ ᱦᱤᱡᱩᱜ ᱛᱟᱵᱚᱱ ᱯᱮ ᱱᱟᱜ ᱠᱷᱟᱱ᱾ ᱦᱳᱭ, ᱟᱯᱮ ᱦᱚᱸ ᱦᱤᱡᱩᱜ ᱛᱟᱵᱚᱱ ᱯᱮ᱾ ᱢᱟᱱᱮ ᱱᱚᱣᱟ ᱳᱵᱷᱟᱨ ᱵᱨᱤᱡᱽ ᱨᱟᱠᱟᱵ ᱦᱩᱭᱩᱜ ᱠᱟᱱᱟ᱾ ᱴᱟᱭᱤᱢ ᱫᱚ ᱦᱩᱭ ᱠᱟᱱᱟ ᱮᱱᱠᱷᱟᱱ᱾ ᱦᱮᱸ, ᱴᱟᱭᱤᱢ ᱫᱚ ᱦᱩᱭ ᱠᱟᱱᱟ᱾ ᱟᱫᱚ ᱦᱟᱯᱮ᱾ ᱴᱟᱭᱤᱢ ᱫᱚ ᱦᱚᱭᱛᱳ ᱵᱟᱝ ᱦᱤᱡᱩᱜᱼᱟ᱾ ᱦᱮᱸ᱾ ᱢᱚᱱᱮ ᱦᱩᱭᱩᱜ ᱠᱟᱱᱟ᱾ ᱵᱟᱝ, ᱛᱟᱦᱞᱮ ᱢᱟᱞᱜᱟᱹᱰᱤ ᱛᱤᱸᱜᱩ ᱟᱠᱟᱱᱟ᱾ ᱦᱮᱸ, ᱢᱟᱞᱜᱟᱹᱰᱤ ᱛᱤᱸᱜᱩ ᱟᱠᱟᱱᱟ᱾ ᱟᱨ ᱟᱞᱮᱭᱟᱜ ᱱᱚᱣᱟ ᱥᱴᱮᱥᱚᱱ ᱫᱚ ᱠᱷᱩᱵ ᱱᱤᱨᱤᱵᱤᱞᱤ᱾ ᱦᱮᱸ᱾ ᱨᱟᱵᱟᱝ ᱦᱚᱸ ᱠᱚᱢ ᱠᱟᱱᱟ ᱠᱚᱢ ᱫᱚ, ᱟᱫᱚ ᱥᱟᱹᱨᱤᱜᱮ ᱵᱟᱨ ᱫᱷᱟᱨᱮ ᱨᱮ ᱢᱟᱞᱜᱟᱹᱰᱤ ᱛᱤᱸᱜᱩ ᱟᱠᱟᱱᱟ, ᱟᱫᱚ ᱪᱤᱠᱟᱹᱜᱼᱟ ᱠᱷᱟᱡ ᱢᱟᱥᱮ? ᱩᱱ ᱛᱮᱫᱚ ᱠᱚ ᱥᱚᱨᱟᱣᱟ᱾ ᱴᱷᱤᱠ ᱜᱮᱭᱟ ᱱᱟ, ᱛᱚᱸᱜᱮ ᱛᱟᱦᱮᱱ ᱛᱟᱵᱚᱱ ᱯᱮ᱾ ᱪᱚᱞᱚ, ᱥᱴᱮᱥᱚᱱ ᱞᱟᱦᱟ ᱥᱮᱫ ᱤᱧ ᱛᱟᱲᱟᱢ ᱠᱟᱜ ᱛᱟᱵᱚᱱᱟ ᱟᱨ ᱧᱮᱞ ᱛᱟᱯᱮ ᱮᱛᱚᱢ ᱠᱚᱭᱚᱜ ᱵᱟᱱᱟᱨ ᱫᱷᱟᱨᱮ ᱜᱮ ᱵᱟᱱᱟᱨ ᱞᱟᱭᱤᱱ ᱨᱮ ᱴᱨᱮᱱ ᱢᱮᱱᱟᱜᱼᱟ᱾ ᱢᱟᱱᱮ ᱴᱨᱮᱱ ᱫᱚ ᱱᱚᱣᱟ ᱢᱟᱞᱜᱟᱹᱰᱤ ᱢᱮᱱᱟᱜᱼᱟ᱾ ᱱᱚᱣᱟ ᱢᱟᱞᱜᱟᱹᱰᱤ ᱡᱟᱦᱟᱱᱟᱜ ᱢᱤᱫᱴᱟᱝ ᱦᱚᱸᱜᱼᱚᱭ ᱛᱚᱨᱟ ᱞᱟᱲᱟᱜ ᱠᱟᱱᱟ, ᱱᱚᱜᱼᱚ ᱱᱟᱴᱟᱜ ᱠᱚ ᱟᱲᱟᱜ ᱮᱫᱟ, ᱱᱚᱣᱟᱴᱟᱜ ᱠᱚ ᱟᱲᱟᱜᱟ, ᱱᱚᱣᱟ ᱨᱮᱱᱟᱜ ᱜᱟᱹᱰᱤ ᱦᱤᱡᱩᱜᱼᱟ᱾ ᱟᱞᱮ ᱫᱚ ᱟᱢᱛᱟ ᱞᱳᱠᱟᱞ ᱨᱮᱞᱮ ᱫᱮᱡᱚᱜᱼᱟ ᱟᱨ ᱰᱳᱢᱡᱩᱲ ᱞᱮ ᱟᱬᱜᱚᱱᱟ ᱠᱷᱟᱡ᱾ ᱛᱟᱲᱟᱢ ᱠᱟᱜ ᱛᱟᱵᱚᱱᱟᱹᱧ᱾ ᱟᱨ ᱱᱚᱛᱮ ᱨᱮ ᱠᱚ ᱫᱩᱲᱩᱵ ᱠᱟᱱᱟ, ᱛᱟᱭᱚᱢ ᱢᱟᱲᱟᱝ ᱠᱚ ᱦᱤᱡᱩᱜ ᱠᱟᱱᱟ ᱟᱨᱠᱤ᱾ ᱱᱩᱠᱩ ᱠᱚ ᱧᱟᱢ ᱟᱠᱟᱫ ᱠᱚᱣᱟᱹᱧ, ᱱᱩᱠᱩ ᱠᱚ ᱱᱩᱭ ᱛᱚᱨᱟ, ᱩᱱᱤ ᱵᱟᱹᱦᱩ ᱟᱨ ᱱᱩᱭ ᱦᱚᱸ ᱵᱟᱹᱦᱩ, ᱱᱩᱭ ᱫᱚ ᱵᱚᱠᱚᱧ ᱵᱟᱹᱦᱩ ᱟᱨ ᱱᱩᱭ ᱫᱚ ᱵᱟᱹᱦᱩ, ᱤᱧ ᱫᱟᱫᱟ ᱵᱟᱹᱦᱩ᱾ ᱟᱫᱚ ᱪᱮᱫ ᱞᱮᱠᱟ ᱮᱠᱫᱚᱢ ᱧᱚᱜᱚᱨ ᱧᱚᱜᱚᱨ ᱠᱤᱱ ᱦᱚᱨᱚᱜ ᱠᱟᱫᱟ, ᱧᱮᱞᱮᱫ ᱠᱤᱱᱟ ᱯᱮ? ᱦᱮᱸ, ᱪᱮᱫ ᱟᱫᱚ ᱪᱟᱞᱟᱜ ᱠᱟᱱᱟ, ᱦᱩᱭᱩᱜ ᱛᱚ ᱯᱤᱠᱱᱤᱠ ᱪᱟᱞᱟᱜ ᱦᱩᱭᱩᱜ ᱠᱟᱱᱟ ᱛᱚ᱾ ᱪᱮᱫ ᱞᱮᱠᱟ ᱨᱟᱹᱥᱠᱟᱹ ᱵᱤᱱ ᱵᱩᱡᱷᱟᱹᱣ ᱮᱫᱟ? ᱫᱚᱢᱮ ᱨᱟᱹᱥᱠᱟᱹ, ᱟᱫᱚ ᱚᱱᱟ ᱛᱮᱞᱤᱧ ᱥᱟᱡᱟᱣ ᱠᱟᱱᱟ᱾ ᱟᱨ ᱮᱴᱟᱜ ᱜᱮᱵᱤᱱ ᱧᱮᱞᱚᱜ ᱠᱟᱱᱟ᱾ ᱟᱨ ᱫᱟᱫᱟ ᱫᱚ ᱚᱠᱚᱭ, ᱚᱠᱟᱭᱮᱱᱟᱭ? ᱩᱱᱤ ᱛᱚ ᱚᱸᱰᱮ᱾ ᱚ᱾ ᱵᱟᱝ ᱠᱚᱭᱚᱜ ᱦᱚᱴᱚ ᱟᱫᱮ᱾ ᱦᱚᱸ, ᱠᱚᱭᱚᱜ ᱫᱚᱧ ᱠᱚᱭᱚᱜ ᱟᱫᱮ ᱜᱮᱭᱟ᱾ ᱟᱫᱚ, ᱦᱳᱭ᱾ ᱟᱫᱚ ᱫᱚᱢᱮ ᱠᱚ ᱦᱟᱱᱛᱮ ᱠᱚ ᱛᱤᱸᱜᱩ ᱠᱟᱱ ᱛᱟᱵᱚᱱᱟ᱾ ᱦᱮᱸ, ᱱᱩᱠᱩ ᱟᱢᱫᱟ ᱵᱚᱱ ᱦᱮᱡ ᱠᱟᱱᱟ, ᱟᱢᱫᱟ᱾ ᱟᱪᱪᱷᱟ᱾ ᱟᱢᱫᱟ ᱟᱹᱛᱩ ᱵᱚᱱ ᱦᱮᱡ ᱠᱟᱱᱟ᱾ ᱚᱱᱟ ᱫᱚ ᱦᱟᱱᱛᱮᱱᱟᱜ, ᱦᱟᱱᱛᱮᱱᱟᱜ᱾ ᱚᱱᱟ ᱫᱚ ᱦᱟᱱᱛᱮᱱᱟᱜ᱾ ᱪᱚᱞᱚ, ᱞᱟᱦᱟ ᱥᱮᱫ ᱵᱚᱱ ᱪᱟᱞᱟᱜᱼᱟ, ᱪᱚᱞᱚ᱾ ᱛᱚ, ᱛᱟᱲᱟᱢ ᱦᱩᱭ ᱠᱟᱱᱟ᱾ ᱱᱚᱜᱼᱚᱭ ᱛᱟᱲᱟᱢ᱾ ᱱᱚᱣᱟ ᱜᱟᱹᱰᱤ ᱫᱚ ᱱᱚᱜᱼᱚᱭ ᱯᱮ ᱧᱮᱞ ᱮᱫᱟ, ᱪᱟᱞᱟᱜ ᱠᱟᱱᱟ᱾ ᱛᱚ, ᱱᱚᱣᱟ ᱢᱟᱞ ᱜᱟᱹᱰᱤ, ᱱᱚᱣᱟᱴᱟᱜ ᱨᱮᱜᱮ ᱱᱟᱜ ᱱᱚᱣᱟ ᱴᱨᱮᱱ ᱦᱤᱡᱩᱜᱼᱟ ᱟᱨᱠᱤ᱾ ᱩᱱᱠᱩ ᱠᱚ ᱪᱮᱫ ᱠᱚ ᱡᱚᱢ ᱮᱫᱟ? ᱚᱱᱟ ᱠᱚ ᱧᱟᱢ ᱠᱟᱜ ᱪᱮᱫ ᱵᱤᱥᱠᱩᱴ ᱵᱟᱝ? ᱟᱨ ᱚᱠᱟ ᱞᱟᱡ ᱨᱮᱠᱚ ᱡᱚᱢᱟ ᱠᱷᱟᱱ᱾ ᱟᱢ ᱫᱚ ᱪᱮᱫ ᱮᱢ ᱡᱚᱢ ᱮᱫᱟ? ᱚ, ᱵᱤᱥᱠᱩᱴ ᱜᱮᱠᱚ ᱡᱚᱢ ᱠᱚ ᱪᱷᱩᱴᱟᱹᱣ ᱠᱟᱱᱟ ᱱᱩᱠᱩ᱾ ᱟᱨ ᱟᱹᱰᱤ ᱟᱢᱫᱟ ᱠᱚ ᱦᱮᱡ ᱠᱟᱱᱟ, ᱱᱚᱣᱟ ᱫᱷᱟᱨᱮ ᱧᱮᱞᱮᱫ ᱠᱚᱣᱟ ᱯᱮ, ᱦᱟᱱᱟ ᱫᱷᱟᱨᱮ ᱦᱚᱸ ᱩᱱᱠᱩ ᱯᱮᱨᱮᱡ ᱠᱟᱫᱟ ᱠᱚ᱾ ᱟᱨ ᱛᱟᱭᱚᱢ ᱢᱟᱲᱟᱝ ᱠᱚ ᱦᱤᱡᱩᱜ ᱠᱟᱱᱟ, ᱛᱤᱱ ᱛᱤᱱ ᱨᱮ ᱜᱟᱹᱰᱤ ᱢᱮᱱᱟᱜᱼᱟ᱾ ᱮᱭ, ᱧᱩᱛᱩᱢ ᱞᱟᱹᱭ ᱛᱟᱢ ᱥᱮ, ᱧᱩᱛᱩᱢ ᱞᱟᱹᱭ ᱛᱟᱢ, ᱞᱚᱜᱚᱱ ᱧᱩᱛᱩᱢ ᱞᱟᱹᱭ ᱛᱟᱢ᱾ ᱟᱢ ᱫᱚ ᱪᱮᱞᱮ ᱠᱟᱱᱟ? ᱱᱟᱭᱠᱮ ᱦᱟᱲᱟᱢ ᱵᱟᱝ? ᱱᱟᱭᱠᱮ ᱦᱟᱲᱟᱢ? ᱞᱟᱹᱭ ᱟᱠᱟᱫ ᱟᱢ ᱱᱟᱭᱠᱮ ᱦᱟᱲᱟᱢ ᱠᱟᱹᱱᱟᱹᱧ᱾ ᱦᱮᱸ? ᱧᱩᱛᱩᱢ ᱞᱟᱹᱭ ᱢᱮ ᱱᱚᱛᱮ᱾ ᱢᱟᱢᱟ, ᱧᱩᱛᱩᱢ ᱞᱟᱹᱭ ᱢᱮ᱾ ᱦᱮᱸ? ᱵᱷᱟᱜᱮ ᱞᱮᱠᱟ ᱞᱟᱹᱭ ᱢᱮ᱾ ᱮ, ᱟᱢ ᱫᱚ ᱰᱟᱴᱟ ᱫᱚ ᱵᱟᱹᱱᱩᱜ ᱛᱟᱢ ᱫᱚ ᱪᱮᱫ ᱛᱮᱢ ᱡᱚᱢᱟ ᱡᱤᱞ ᱫᱚ? ᱦᱮᱸ? ᱮ, ᱰᱟᱴᱟ ᱫᱚ ᱚᱠᱟ ᱠᱮᱫ ᱛᱟᱢᱟ ᱟᱢ ᱰᱟᱴᱟ? ᱛᱤᱨᱮᱯᱮ ᱦᱮᱡ ᱠᱟᱱᱟ? ᱚ᱾ ᱚ, ᱡᱷᱚᱛᱚ ᱜᱮ? ᱦᱮᱸ, ᱡᱷᱚᱛᱚ ᱜᱮ᱾ ᱱᱚᱰᱮ ᱱᱩᱱᱟᱹᱜ ᱠᱚ ᱦᱮᱡ ᱠᱟᱱ ᱛᱟᱵᱚᱱᱟ, ᱟᱨᱚ ᱠᱚ ᱦᱤᱡᱩᱜᱼᱟ ᱠᱷᱟᱱ᱾ ᱦᱮᱸ? ᱜᱟᱹᱰᱤ ᱥᱚᱢᱚᱭ ᱥᱮᱴᱮᱨ ᱟᱠᱟᱱᱟ᱾ ᱱᱚᱜᱼᱚᱭ ᱜᱟᱹᱰᱤ ᱵᱚᱞᱚᱱ ᱠᱟᱱᱟ, ᱜᱟᱹᱰᱤ ᱞᱮᱰᱤᱥ, ᱚᱱᱟ ᱞᱮᱰᱤᱥ ᱵᱚᱜᱤ ᱨᱮᱞᱮ ᱫᱮᱡᱚᱜᱼᱟ᱾ ᱪᱚᱞᱚ, ᱪᱷᱳᱴᱳ ᱪᱷᱳᱴᱳ᱾ ᱚᱠᱟᱨᱮ? ᱦᱮᱸ? ᱦᱮᱸ? ᱢᱟ ᱧᱮᱞ ᱠᱤᱱ ᱢᱮ᱾ ᱦᱟᱯᱮ᱾ ᱛᱚ, ᱱᱚᱜᱼᱚᱭ ᱛᱚᱨᱟ ᱴᱨᱮᱱ ᱨᱮᱞᱮ ᱫᱩᱲᱩᱵ ᱠᱟᱱᱟ, ᱪᱟᱞᱟᱜ ᱠᱟᱱᱟ᱾ ᱱᱚᱣᱟ ᱫᱚ ᱱᱚᱭᱟᱵᱟᱡᱽ ᱥᱴᱮᱥᱚᱱ ᱨᱮᱞᱮ ᱫᱮᱡ ᱠᱟᱱᱟ᱾ ᱟᱨ ᱱᱚᱣᱟ ᱫᱷᱟᱨᱮ ᱫᱩᱲᱩᱵ ᱠᱟᱱᱟᱭ ᱢᱟᱹᱭ ᱥᱮᱢᱟ ᱢᱟᱱᱰᱤ, ᱟᱨ ᱱᱚᱣᱟ ᱫᱷᱟᱨᱮ ᱠᱟᱹᱠᱤ ᱢᱮᱱᱟᱭᱟ, ᱡᱟᱱᱠᱤ ᱵᱟᱞᱟ ᱦᱮᱢᱵᱨᱚᱢ᱾ ᱟᱨ ᱪᱮᱫ ᱠᱚ ᱢᱮᱛᱟᱜ ᱠᱟᱱᱟ? ᱮᱱᱟᱝ ᱫᱚ ᱩᱫᱩᱜ ᱟᱫ ᱯᱮᱭᱟ ᱞᱮ ᱥᱮ? ᱦᱳᱭ᱾ ᱥᱴᱮᱥᱚᱱ ᱞᱮ ᱦᱤᱡᱩᱜ ᱠᱟᱱᱟ᱾ ᱦᱤᱡᱩᱜ ᱠᱟᱱᱟᱞᱮ, ᱛᱚ ᱴᱨᱮᱱ ᱞᱮ ᱫᱮᱡ ᱠᱟᱱᱟ, ᱟᱨ ᱟᱬᱜᱚ ᱠᱟᱛᱮ ᱟᱨᱞᱮ ᱞᱟᱹᱭ ᱟᱯᱮ ᱠᱟᱱᱟ ᱥᱮ, ᱡᱮ ᱚᱸᱰᱮ ᱠᱷᱚᱱᱟᱜ ᱛᱤᱱ ᱥᱟᱺᱜᱤᱧ ᱪᱟᱞᱟᱜ ᱦᱩᱭᱩᱜᱼᱟ᱾ ᱪᱮᱫ ᱛᱮᱞᱮ ᱪᱟᱞᱟᱜ ᱠᱟᱱᱟ᱾ ᱟᱨ ᱰᱤᱴᱮᱞᱥ ᱮᱸᱰᱮᱠᱷᱟᱱ ᱟᱯᱮ ᱦᱚᱸᱯᱮ ᱪᱟᱞᱟᱜᱼᱟ᱾ ᱦᱳᱭ, ᱦᱳᱭ᱾ ᱟᱨ ᱢᱟᱱᱮ ᱟᱞᱫᱟ ᱞᱳᱠᱟᱞ ᱨᱮ ᱫᱮᱡ ᱦᱩᱭᱩᱜᱼᱟ, ᱟᱞᱫᱟ ᱞᱳᱠᱟᱞ ᱫᱮᱡ ᱠᱟᱛᱮ ᱰᱚᱢᱡᱩᱲ ᱨᱮ ᱟᱬᱜᱚ ᱦᱩᱭᱩᱜᱼᱟ᱾ ᱟᱨ ᱪᱚᱞᱚ ᱱᱟᱜ ᱠᱷᱟᱱ ᱵᱚᱱ ᱪᱟᱞᱟᱣ ᱠᱟᱛᱮ᱾ ᱦᱳᱭ, ᱦᱳᱭ, ᱴᱷᱤᱠ ᱜᱮᱭᱟ᱾ ᱱᱚᱣᱟ ᱨᱮ ᱢᱟᱢᱤ ᱫᱩᱲᱩᱵ ᱠᱟᱱᱟ, ᱱᱩᱭ ᱫᱚ ᱢᱳᱵᱟᱭᱤᱞ ᱮ ᱜᱷᱟᱱᱴᱟᱭᱮᱫᱟ᱾ ᱟᱨ ᱱᱩᱭ ᱤᱭᱟᱹ ᱦᱚᱞᱟ ᱢᱟᱦᱫᱮᱨ ᱚᱠᱟᱨᱮ, ᱱᱩᱭ ᱢᱟᱢᱤ ᱫᱚ ᱱᱟᱜ ᱠᱷᱟᱱ, ᱧᱩᱛᱩᱢ ᱛᱟᱭ ᱯᱨᱚᱫᱷᱟᱱ ᱢᱩᱨᱢᱩ᱾ ᱟᱫᱚ ᱱᱟᱜ ᱱᱩᱭ ᱫᱚ ᱥᱟᱹᱲᱤ ᱵᱤᱡᱽᱱᱮᱥ ᱮᱫ ᱛᱟᱵᱚᱱᱟᱭ᱾ ᱟᱨ ᱦᱚᱞᱟ ᱫᱚ, ᱦᱮᱸ? ᱯᱚᱨᱟᱭ, ᱦᱳᱭ᱾ ᱟᱨ ᱮᱠᱡᱤᱵᱤᱥᱚᱱ ᱛᱟᱦᱮᱸ ᱠᱟᱱ ᱛᱟᱠᱚᱣᱟ ᱦᱚᱞᱟ᱾ ᱦᱮᱸ, ᱦᱚᱞᱟ ᱜᱮᱞᱟᱨᱤ ᱜᱳᱞᱰ ᱨᱮ ᱮᱠᱡᱤᱵᱤᱥᱚᱱ ᱛᱟᱦᱮᱸ ᱠᱟᱱᱟ᱾ ᱛᱚ, ᱯᱮ ᱢᱟᱦᱟ ᱨᱮᱱᱟᱜ ᱮᱠᱡᱤᱵᱤᱥᱚᱱ ᱛᱟᱦᱮᱸ ᱠᱟᱱᱟ᱾ ᱛᱚ, ᱴᱷᱤᱠ ᱴᱷᱟᱠ ᱡᱚᱛᱚ ᱦᱚᱲᱟᱜ ᱜᱮ, ᱡᱟᱦᱟᱸᱭ ᱠᱚᱠᱚ ᱥᱮᱴᱮᱨ ᱞᱮᱱ ᱛᱟᱦᱮᱸᱫ, ᱡᱚᱛᱚ ᱦᱚᱲᱟᱜ ᱜᱮ ᱵᱷᱟᱜᱮ ᱦᱩᱭ ᱠᱟᱱᱟ᱾ गाड़ी को स्वच्छ रखने में हमारी सहायता करें। ᱟᱨ ᱯᱷᱚᱞᱳ ᱵᱩᱡᱷᱟᱹᱣ ᱯᱮ ᱤᱱᱥᱴᱟᱜᱨᱟᱢ ᱨᱮ, ᱯᱷᱮᱥᱵᱩᱠ ᱨᱮ, ᱯᱚᱫᱽᱫᱟ ᱢᱩᱨᱢᱩ᱾ ᱡᱚᱛᱚ ᱨᱚᱠᱚᱢ ᱨᱮᱧᱡᱽ ᱨᱮᱱᱟᱜ, ᱵᱤᱵᱷᱤᱱᱱᱚ ᱥᱴᱟᱭᱤᱞ ᱨᱮᱱᱟᱜ ᱟᱨ ᱵᱤᱵᱷᱤᱱᱱᱚ ᱥᱚᱢᱚᱭ ᱨᱮᱱᱟᱜ ᱚᱯᱷᱟᱨ ᱟᱹᱜᱩ ᱠᱟᱛᱮ ᱞᱮ ᱥᱮᱴᱮᱨ ᱟᱠᱟᱱᱟ᱾ ᱴᱷᱤᱠ ᱜᱮᱭᱟ, ᱥᱟᱨᱦᱟᱣ ᱜᱮ᱾ ᱱᱚᱜᱼᱚᱭ ᱴᱨᱮᱱ ᱪᱟᱞᱟᱜ ᱠᱟᱱᱟ, ᱛᱚ ᱱᱚᱣᱟ ᱰᱚᱢᱡᱩᱲ ᱞᱮ ᱟᱬᱜᱚᱭᱮᱱᱟ᱾ ᱱᱩᱠᱩ ᱛᱚᱨᱟᱱ ᱧᱮᱞ ᱠᱚ ᱛᱟᱵᱚᱱ ᱯᱮ, ᱱᱩᱠᱩ ᱫᱚ ᱡᱷᱚᱛᱚ ᱟᱞᱮᱨᱮᱱ ᱜᱨᱩᱯ᱾ ᱛᱟᱲᱟᱢ ᱟᱠᱟᱫ ᱠᱚ, ᱱᱚᱰᱮ ᱠᱷᱚᱱᱟᱜ ᱫᱚ ᱴᱳᱴᱳ ᱛᱮ ᱱᱟᱜ ᱪᱟᱞᱟᱜ ᱦᱩᱭᱩᱜᱼᱟ᱾ ᱱᱚᱣᱟ ᱫᱚᱯᱮ ᱧᱮᱞ ᱮᱫᱟ ᱰᱚᱢᱡᱩᱲ ᱥᱴᱮᱥᱚᱱ᱾ ᱰᱚᱢᱡᱩᱲ᱾ ᱛᱟᱲᱟᱢ ᱟᱠᱟᱫ ᱞᱮ᱾ ᱱᱩᱠᱩ ᱧᱮᱞᱮᱫ ᱠᱚᱣᱟ ᱯᱮ ᱮᱠᱫᱚᱢ ᱞᱟᱦᱟ ᱥᱮᱫ᱾ ᱥᱟᱦᱚᱵ ᱮᱱᱟ᱾ ᱱᱚᱣᱟ ᱫᱚ ᱴᱳᱴᱳ ᱛᱮᱞᱮ ᱫᱮᱡᱚᱜ ᱠᱟᱱᱟ, ᱴᱳᱴᱳ ᱛᱮᱞᱮ ᱦᱮᱡ ᱠᱟᱱᱟᱞᱮ᱾ ᱟᱨ ᱱᱚᱰᱮ ᱠᱷᱚᱱᱟᱜ ᱢᱟᱱᱮ 10-15 ᱴᱟᱠᱟ ᱠᱚ ᱞᱟᱹᱭᱫᱟ ᱰᱚᱢᱡᱩᱲ ᱠᱷᱚᱱᱟᱜ, ᱚᱱᱟ ᱱᱤᱞᱟᱧᱡᱚᱱᱟ ᱯᱟᱨᱠ᱾ ᱟᱫᱚ ᱪᱚᱞᱚ, ᱥᱮᱴᱮᱨ ᱞᱮᱱ ᱜᱮᱵᱚᱱ᱾ ᱱᱚᱜᱼᱚ ᱱᱚᱣᱟ ᱢᱮᱱ ᱨᱳᱰ ᱦᱤᱡᱩᱜ ᱠᱟᱱᱟ, ᱱᱚᱣᱟ ᱫᱚ ᱦᱟᱱᱛᱮ ᱦᱟᱣᱲᱟ ᱥᱮᱫ ᱠᱷᱚᱱᱟᱜ ᱡᱟᱦᱟᱸ ᱦᱤᱡᱩᱜ ᱠᱟᱱᱟ, ᱱᱚᱜᱼᱚᱭ ᱛᱚᱨᱟᱝ ᱰᱳᱢᱡᱩᱝ, ᱱᱚᱜᱼᱚ ᱱᱚᱰᱮ ᱤᱭᱟᱹ ᱠᱟᱱᱟ, ᱱᱚᱜᱼᱚᱭ ᱡᱟᱦᱟᱸ ᱱᱤᱞᱟᱧᱡᱚᱱᱟ ᱯᱟᱨᱠ᱾ ᱛᱚ ᱱᱚᱜᱼᱚ ᱱᱚᱰᱮ ᱞᱮ ᱟᱬᱜᱚᱭᱮᱱᱟ, ᱛᱤᱱ ᱢᱟᱛᱷᱟ ᱢᱳᱲ ᱠᱟᱱᱟ᱾ ᱛᱚ ᱱᱚᱰᱮ ᱠᱷᱚᱱᱟᱜ ᱱᱚᱜᱼᱚᱭ ᱛᱚᱨᱟᱝ ᱥᱟᱢᱟᱝ ᱥᱮᱫ ᱞᱮ ᱪᱟᱞᱟᱜ ᱠᱟᱱᱟᱞᱮ ᱱᱤᱛᱚᱜ ᱫᱚ᱾ ᱱᱚᱰᱮ ᱠᱷᱚᱱᱟᱜ ᱫᱚ ᱥᱩᱨ ᱜᱮᱭᱟ ᱟᱨᱠᱤ᱾ ᱱᱚᱜᱼᱚᱭ ᱛᱚᱨᱟ ᱱᱚᱰᱮ ᱠᱷᱚᱱᱟᱜ ᱥᱩᱨ ᱜᱮᱭᱟ᱾ ᱥᱮᱴᱮᱨ ᱠᱟᱫᱟᱞᱮ, ᱱᱚᱜᱼᱚᱭ ᱵᱟᱥ ᱠᱚ ᱛᱤᱸᱜᱩ ᱟᱠᱟᱱᱟ᱾ ᱟᱨ ᱛᱟᱲᱟᱢ ᱠᱟᱫᱟᱞᱮ ᱚᱱᱟ ᱢᱮᱱ ᱨᱳᱰ ᱠᱷᱚᱱᱟᱜ, ᱢᱟᱱᱮ 3 ᱢᱤᱱᱤᱴ ᱜᱟᱱ ᱛᱟᱲᱟᱢ ᱦᱩᱭᱩᱜᱼᱟ᱾ ᱥᱮᱴᱮᱨ ᱟᱹᱜᱩᱭᱮᱫᱟᱞᱮ᱾ ᱥᱮᱴᱮᱨ ᱟᱹᱜᱩᱭᱮᱫᱟᱞᱮ, ᱟᱨ ᱵᱮᱥᱤ ᱥᱟᱺᱜᱤᱧ ᱫᱚ ᱵᱟᱝ, ᱱᱚᱜᱼᱚᱭ ᱥᱩᱨ ᱨᱮᱜᱮ᱾ ᱥᱩᱨ ᱨᱮᱜᱮ᱾ ᱟᱨ ᱫᱚᱢᱮ ᱥᱤᱛᱩᱝ ᱠᱟᱱᱟ, ᱪᱟᱲᱟᱝ ᱪᱟᱲᱟᱝ ᱵᱟᱝ ᱥᱮ? ᱮᱠᱫᱚᱢ, ᱮᱠᱫᱚᱢ, ᱠᱚᱴᱷᱤᱱ ᱥᱤᱛᱩᱝ ᱠᱟᱱᱟ᱾ ᱥᱤᱛᱩᱝ ᱫᱚᱢᱮ᱾ ᱠᱟᱱ ᱨᱮᱦᱚᱸ ᱥᱳᱭᱮᱴᱟᱨ ᱫᱚ ᱵᱟᱹᱧ ᱛᱚᱫ ᱠᱟᱫᱟ ᱠᱤᱱᱛᱩ ᱤᱧ ᱫᱚ᱾ ᱤᱧ ᱫᱩᱧ ᱛᱚᱫ ᱠᱮᱫᱟ, ᱫᱚᱢᱮ ᱫᱚᱢᱮ ᱥᱤᱛᱩᱝ ᱨᱮ ᱫᱚᱢᱮ ᱜᱚᱨᱚᱢ ᱠᱟᱱᱟ᱾ ᱟᱫᱚ ᱫᱮᱠᱷᱤ ᱧᱮᱞ ᱜᱮᱞᱮ᱾ ᱦᱳᱭ᱾ ᱪᱮᱫ ᱠᱚ ᱢᱮᱱᱟᱜᱼᱟ? ᱱᱚᱜᱼᱚᱭ ᱥᱮᱴᱮᱨᱚᱜ ᱠᱟᱱᱟ, ᱵᱚᱞᱚᱱ ᱞᱟᱹᱜᱤᱫ ᱵᱚᱞᱚ ᱦᱩᱭᱩᱜᱼᱟ᱾ ᱟᱨ ᱚᱸᱰᱮ ᱠᱩᱞᱤ ᱦᱩᱭᱩᱜᱼᱟ᱾ ᱪᱚᱞᱚ, ᱥᱟᱢᱟᱝ ᱥᱮᱫ ᱤᱧ ᱩᱫᱩᱜ ᱟᱯᱮ ᱠᱟᱱ ᱛᱟᱵᱚᱱᱟ, ᱦᱮᱸ ᱥᱮ? ᱮᱠᱫᱚᱢ ᱱᱚᱣᱟ ᱵᱷᱤᱰᱤᱭᱳ ᱛᱚᱸᱜᱮ ᱨᱮ ᱛᱟᱦᱮᱱ ᱛᱟᱵᱚᱱ ᱯᱮ᱾ ᱫᱚᱢᱮ ᱥᱤᱛᱩᱝ ᱠᱟᱫᱟ, ᱫᱚᱢᱮ᱾ ᱱᱩᱠᱩ ᱱᱚᱜᱼᱚᱭ ᱛᱚᱨᱟᱝ ᱧᱮᱞ ᱫᱟᱯᱮ ᱱᱤᱞᱟᱧᱡᱚᱱᱟ, ᱚᱞ ᱧᱮᱞᱚᱜ ᱠᱟᱱᱟ ᱱᱚᱜᱼᱚᱭ ᱪᱚᱴ ᱨᱮ ᱱᱤᱞᱟᱧᱡᱚᱱᱟ᱾ ᱱᱚᱜᱼᱚᱭ ᱛᱚᱨᱟᱝ ᱜᱮᱴ ᱧᱮᱞ ᱫᱟᱯᱮ, ᱱᱚᱜᱼᱚᱭ ᱛᱚᱨᱟᱝ ᱜᱮᱴ, ᱱᱚᱣᱟ ᱱᱤᱞᱟᱧᱡᱚᱱᱟ ᱯᱟᱨᱠ ᱨᱮᱱᱟᱜ ᱜᱮᱴ᱾ ᱱᱚᱜᱼᱚᱭ ᱛᱚᱨᱟᱝ ᱜᱮᱴ ᱵᱚᱞᱚᱱ ᱦᱩᱭᱩᱜ ᱠᱟᱱᱟ᱾ ᱱᱚᱣᱟ ᱫᱷᱟᱨᱮ ᱢᱮᱱᱟᱜᱼᱟ, ᱵᱤᱞᱰᱤᱝ ᱢᱮᱱᱟᱜᱼᱟ ᱱᱚᱣᱟ ᱫᱷᱟᱨᱮ᱾ ᱟᱨ ᱱᱚᱣᱟ ᱫᱷᱟᱨᱮ ᱱᱚᱜᱼᱚᱭ ᱧᱮᱞ ᱫᱟᱯᱮ, ᱱᱚᱰᱮ ᱦᱚᱸ ᱡᱚᱢᱟᱜ ᱠᱚ ᱧᱟᱢᱚᱜᱼᱟ, ᱱᱚᱰᱮ ᱯᱮ ᱦᱟᱛᱟᱣ ᱫᱟᱲᱮᱭᱟᱜᱼᱟ ᱯᱮ᱾ ᱱᱚᱜᱼᱚᱭ ᱛᱟᱨᱟᱝ ᱫᱚᱠᱟᱱ ᱠᱚ ᱢᱮᱱᱟᱜᱼᱟ ᱱᱚᱰᱮ᱾ ᱱᱚᱜᱼᱚᱭ ᱛᱟᱨᱟᱝ ᱜᱮᱴ ᱥᱟᱢᱟᱝ ᱨᱮ᱾ ᱚᱱᱟ ᱫᱚ ᱱᱚᱜᱼᱚᱭ ᱥᱟᱢᱟᱝ ᱨᱮ ᱢᱩᱨᱛᱤ᱾ ᱱᱚᱜᱼᱚᱭ ᱛᱚᱨᱟᱱ᱾ ᱪᱚᱞᱚ ᱧᱮᱞ ᱛᱟᱵᱚᱱ ᱯᱮ, ᱫᱚᱢᱮ ᱵᱟᱦᱟ ᱟᱠᱟᱱᱟ ᱱᱚᱜᱼᱚᱭ ᱛᱚᱨᱟᱱ, ᱵᱟᱦᱟ ᱛᱮ ᱯᱮᱨᱮᱡ᱾ ᱟᱨ ᱱᱩᱠᱩ ᱠᱚ ᱦᱚᱨᱤᱱ ᱠᱚ ᱢᱮᱱᱟᱜ ᱠᱚᱣᱟ, ᱟᱨ ᱱᱚᱣᱟ ᱨᱮ ᱱᱚᱜᱼᱚᱭ ᱛᱚᱨᱟᱱ ᱵᱟᱦᱟ ᱫᱟᱨᱮ᱾ ᱧᱮᱞ ᱫᱟᱯᱮ ᱱᱚᱝᱠᱟ ᱛᱮᱫᱚ ᱵᱟᱦᱟ ᱫᱟᱨᱮ, ᱟᱨ ᱱᱚᱣᱟ ᱡᱚᱡᱚᱢ ᱟᱲᱮ ᱥᱮᱫ ᱛᱮᱫᱚ ᱱᱚᱜᱼᱚᱭ ᱫᱟᱨᱮ ᱠᱚ ᱢᱮᱱᱟᱜ ᱟᱹᱱᱤᱡ᱾ ᱱᱤᱛᱚᱜ ᱫᱚ ᱯᱷᱟᱸᱠᱟ ᱜᱮᱭᱟ, ᱡᱚᱠᱷᱚᱱ ᱚᱱᱟ ᱰᱤᱥᱮᱢᱵᱚᱨ ᱥᱮᱫ ᱫᱚ ᱱᱚᱰᱮ ᱫᱚᱢᱮ ᱵᱷᱤᱲ ᱛᱟᱦᱮᱱᱟ᱾ ᱟᱨ ᱥᱟᱢᱟᱝ ᱨᱮ ᱱᱚᱜᱼᱚᱭ ᱛᱚᱨᱟ ᱧᱮᱞ ᱫᱟᱯᱮ ᱱᱚᱰᱮ ᱪᱷᱚᱵᱤ ᱠᱚᱠᱚ ᱛᱩᱞᱟᱹᱜ ᱠᱟᱱᱟ᱾ ᱟᱨ ᱱᱩᱠᱩ ᱚᱸᱰᱮ ᱥᱤᱢᱯᱟᱧᱡᱤ ᱢᱤᱫᱴᱟᱝ ᱢᱮᱱᱟᱭᱟ ᱢᱟᱨᱟᱝ ᱢᱚᱥᱛᱤ, ᱩᱱᱤ ᱛᱚᱨᱟᱝ ᱜᱤᱛᱤᱡ ᱠᱟᱱᱟᱭ᱾ ᱠᱤᱝ ᱠᱚᱝ, ᱠᱤᱝ ᱠᱚᱝ᱾ ᱱᱚᱜᱼᱚᱭ ᱛᱚᱨᱟᱝ ᱛᱟᱲᱟᱢ ᱠᱟᱫ ᱛᱟᱵᱚᱱᱟᱹᱧ᱾ ᱟᱨ ᱚᱠᱟ ᱥᱮᱫ ᱨᱮ ᱰᱮᱨᱟ ᱢᱮᱱᱟᱜᱼᱟ? ᱮᱢᱱᱤ ᱥᱚᱢᱚᱭ ᱫᱚ ᱱᱚᱰᱮ ᱢᱟᱱᱮ ᱯᱨᱚᱪᱩᱨ ᱵᱷᱤᱲ ᱛᱟᱦᱮᱱᱟ ᱟᱨᱠᱤ, ᱢᱟᱱᱮ ᱜᱚᱴᱟ ᱠᱚ ᱮᱥᱮᱫ ᱠᱟᱜᱼᱟ᱾ ᱟᱨ ᱡᱮᱦᱮᱛᱩ ᱱᱚᱣᱟ ᱫᱚ ᱥᱤᱡᱤᱱ ᱠᱟᱹᱴᱤᱡ ᱚᱯᱷ ᱟᱠᱟᱱᱟ, ᱚᱱᱟᱛᱮ ᱠᱟᱹᱴᱤᱡ ᱠᱚᱢ ᱵᱷᱤᱲ ᱢᱮᱱᱟᱜᱼᱟ, ᱵᱟᱠᱷᱟᱱ ᱫᱚ ᱱᱚᱣᱟ ᱠᱚᱨᱮ ᱡᱟᱭᱜᱟ ᱵᱟᱢ ᱧᱟᱢᱟ᱾ ᱚᱱᱟ ᱫᱷᱟᱨᱮ ᱱᱚᱜᱼᱚᱭ ᱵᱚᱱ ᱧᱮᱞ ᱮᱫᱟ, ᱱᱚᱣᱟ ᱠᱚ ᱜᱚᱴᱟ ᱠᱚ ᱯᱮᱨᱮᱡ ᱠᱟᱜᱼᱟ ᱠᱚ᱾ ᱱᱚᱝᱠᱟ ᱛᱮᱵᱚᱱ ᱧᱮᱞ ᱮᱫᱟ, ᱦᱚᱸᱜᱼᱚᱭ ᱛᱚᱨᱟᱱ ᱞᱮᱸᱜᱟ ᱟᱲᱮ ᱥᱮᱫ ᱧᱮᱞᱚᱜ ᱠᱟᱱᱟ ᱡᱟᱭᱜᱟ, ᱚᱱᱟ ᱨᱮᱦᱚᱸ ᱯᱨᱳᱜᱨᱟᱢ ᱠᱚ ᱦᱩᱭᱩᱜᱼᱟ ᱟᱹᱰᱤ ᱜᱟᱱ᱾ ᱟᱨ ᱪᱚᱞᱚ ᱥᱟᱢᱟᱝ ᱥᱮᱫ ᱤᱧ ᱫᱩᱧ ᱛᱟᱲᱟᱢ ᱠᱟᱜ ᱛᱟᱵᱚᱱᱟ ᱟᱨ ᱩᱫᱩᱜ ᱤᱫᱤᱭᱟᱯᱮ ᱠᱟᱱ ᱛᱟᱵᱚᱱᱟᱹᱧ᱾ ᱪᱚᱞᱚ ᱧᱮᱞ ᱛᱟᱵᱚᱱ ᱯᱮ᱾ ᱦᱚᱸᱜᱼᱚᱭ ᱛᱚᱨᱟᱱ ᱛᱟᱲᱟᱢ ᱟᱠᱟᱫᱟᱹᱧ᱾ ᱟᱨ ᱡᱚᱡᱚᱢ ᱛᱤ ᱫᱷᱟᱨᱮ ᱯᱮ ᱧᱮᱞᱮᱫ ᱛᱟᱵᱚᱱᱟ, ᱦᱚᱸᱜᱼᱚᱭ ᱪᱮᱭᱟᱨ ᱠᱚ, ᱦᱚᱸᱜᱼᱚᱭ ᱴᱮᱵᱤᱞ ᱠᱚᱨᱮ ᱠᱚ ᱫᱩᱲᱩᱵ ᱠᱟᱱᱟ᱾ ᱱᱚᱛᱮ ᱯᱤᱠᱱᱤᱠ ᱥᱯᱚᱴ ᱢᱮᱱᱟᱜᱼᱟ ᱱᱚᱝᱠᱟ ᱡᱚᱛᱚ ᱜᱮ᱾ ᱟᱨ ᱞᱮᱸᱜᱟ ᱟᱲᱮ ᱥᱮᱫ ᱯᱮ ᱧᱮᱞ ᱧᱟᱢᱮᱫ ᱛᱟᱵᱚᱱᱟ, ᱱᱚᱣᱟ ᱫᱷᱟᱨᱮ ᱨᱮᱦᱚᱸ ᱱᱩᱠᱩ ᱠᱚ ᱢᱮᱱᱟᱜ ᱠᱚᱣᱟ, ᱵᱩᱠ ᱠᱟᱫᱟ ᱠᱚ᱾ ᱟᱨ ᱵᱟᱱᱟᱨ ᱯᱟᱦᱴᱟ ᱨᱮᱜᱮ ᱢᱟᱱᱮ ᱵᱩᱠᱤᱝ ᱢᱮᱱᱟᱜᱼᱟ ᱟᱨᱠᱤ᱾ ᱛᱚ ᱢᱮᱱᱟᱜ ᱠᱚᱣᱟ ᱦᱚᱲ ᱠᱚ, ᱤᱧ ᱫᱚ ᱛᱟᱞᱟ ᱛᱟᱞᱟᱛᱮ ᱪᱚᱞᱚᱧ ᱛᱟᱲᱟᱢ ᱠᱟᱫᱟ᱾ ᱵᱟᱱᱟᱨ ᱥᱟᱭᱤᱰ, ᱮᱛᱚᱢ ᱠᱚᱭᱮ ᱵᱟᱱᱟᱨ ᱫᱷᱟᱨᱮ ᱜᱮ ᱢᱮᱱᱟᱜᱼᱟ ᱥᱯᱚᱴ᱾ ᱟᱨ ᱤᱧ ᱫᱚ ᱪᱚᱞᱚ ᱦᱚᱸᱜᱼᱚᱭ ᱴᱳᱴᱳ ᱪᱟᱞᱟᱜ ᱠᱟᱱᱟ ᱞᱟᱦᱟ ᱞᱟᱦᱟᱛᱮ, ᱟᱨ ᱚᱱᱟ ᱛᱟᱭᱚᱢ ᱛᱟᱭᱚᱢ ᱛᱮ ᱤᱧ ᱪᱟᱞᱟᱜ ᱠᱟᱹᱱᱟᱹᱧ᱾ ᱟᱨ ᱪᱚᱞᱚ, ᱧᱮᱞ ᱛᱟᱵᱚᱱ ᱯᱮ᱾ ᱦᱳᱭ, ᱞᱮᱸᱜᱟ ᱥᱮᱫ ᱯᱮ ᱧᱮᱞ ᱧᱟᱢᱮᱫ ᱛᱟᱵᱚᱱᱟ, ᱱᱚᱛᱮ ᱦᱚᱸ ᱠᱚ ᱦᱮᱡ ᱟᱠᱟᱱᱟ᱾ ᱟᱨ ᱜᱚᱴᱟ ᱜᱮ ᱧᱮᱞᱚᱜ ᱠᱟᱱᱟ ᱠᱚ, ᱱᱚᱜᱼᱚᱭ ᱢᱮᱱᱟᱜ ᱠᱚᱣᱟ, ᱯᱤᱠᱱᱤᱠ ᱠᱚ ᱦᱮᱡ ᱠᱟᱱᱟ ᱥᱟᱺᱜᱤᱧ ᱠᱷᱚᱱᱟᱜ᱾ ᱟᱨ ᱡᱚᱡᱚᱢ ᱟᱲᱮ ᱥᱮᱫ ᱱᱚᱜᱼᱚᱭ ᱯᱮ ᱧᱮᱞᱮᱫ ᱛᱟᱵᱚᱱᱟ ᱪᱤᱛᱟᱹᱨ ᱠᱚ, ᱵᱟᱦᱟ ᱠᱚ, ᱟᱹᱰᱤ ᱢᱚᱡᱽ ᱵᱟᱦᱟ ᱠᱚ᱾ ᱟᱨ ᱱᱩᱠᱩ ᱩᱸᱴ ᱠᱚ ᱢᱮᱱᱟᱜ ᱠᱚᱣᱟ, ᱱᱩᱠᱩ ᱫᱚ ᱵᱮᱱᱟᱣ ᱟᱠᱟᱫ ᱠᱚᱣᱟ ᱠᱚ ᱟᱨᱠᱤ᱾ ᱛᱚ ᱱᱚᱛᱮ ᱨᱮ ᱩᱱᱠᱩ ᱡᱤᱨᱟᱯ ᱠᱚ ᱢᱮᱱᱟᱜ ᱠᱚᱣᱟ᱾ ᱟᱨ ᱱᱚᱜᱼᱚᱭ ᱛᱚᱨᱟᱱ ᱟᱹᱰᱤ ᱢᱚᱡᱽ ᱮᱱᱛᱮᱫ ᱵᱟᱦᱟ ᱠᱚ, ᱩᱱᱟᱹᱜ ᱪᱮᱦᱨᱟ ᱵᱟᱦᱟ ᱠᱚ ᱧᱮᱞᱚᱜ ᱠᱟᱱᱟ᱾ ᱟᱨ ᱱᱚᱛᱮ ᱨᱮ ᱱᱩᱜᱼᱩᱭ ᱦᱟᱹᱛᱤ ᱴᱷᱟᱹᱠᱩᱨ ᱢᱮᱱᱟᱭᱟ, ᱟᱨ ᱜᱚᱱᱰᱟᱨ ᱢᱮᱱᱟᱭᱟ, ᱱᱚᱛᱮ ᱨᱮ ᱠᱚᱸᱜ ᱢᱮᱱᱟᱭᱟ᱾ ᱟᱨ ᱱᱚᱜᱼᱚᱭ ᱫᱟᱨᱮ ᱠᱚ ᱯᱮ ᱧᱮᱞ ᱧᱟᱢ ᱛᱟᱵᱚᱱᱟ᱾ ᱟᱨ ᱱᱚᱣᱟ ᱫᱷᱟᱨᱮ ᱫᱚ ᱦᱩᱭᱩᱜ ᱠᱟᱱᱟ ᱜᱤᱫᱽᱨᱟᱹᱣᱟᱜ ᱠᱷᱮᱞᱱᱟ ᱠᱚ ᱢᱮᱱᱟᱜ ᱟᱹᱱᱤᱡ, ᱱᱚᱜᱼᱚ ᱱᱚᱝᱠᱟ ᱛᱮᱢ ᱛᱟᱵᱚᱜᱼᱟ᱾ ᱟᱨ ᱱᱚᱛᱮ ᱨᱮ ᱱᱩᱠᱩ ᱰᱟᱭᱱᱳᱥᱚᱨ ᱠᱚ ᱢᱮᱛᱟᱭᱟ ᱱᱩᱭ ᱢᱟ ᱠᱷᱟᱱ᱾ ᱛᱚ ᱱᱚᱣᱟ ᱫᱷᱟᱨᱮ ᱯᱮ ᱧᱮᱞ ᱮᱫᱟ, ᱱᱚᱣᱟ ᱫᱷᱟᱨᱮ ᱦᱚᱸ ᱮᱠᱫᱚᱢ ᱵᱟᱦᱟ ᱠᱚ ᱱᱩᱱᱟᱹᱜ ᱪᱮᱦᱨᱟ ᱥᱟᱲ ᱟᱠᱟᱱᱟ ᱥᱮ, ᱠᱩᱥᱱᱤ ᱵᱟᱦᱟ ᱟᱹᱰᱤ ᱢᱚᱡᱽ ᱧᱮᱞᱚᱜ ᱠᱟᱱᱟ᱾ ᱛᱚ ᱦᱚᱸᱜᱼᱚᱭ ᱱᱚᱣᱟ ᱫᱚ ᱞᱮᱸᱜᱟ ᱟᱲᱮ ᱨᱮ᱾ ᱟᱨ ᱪᱚᱞᱚ ᱱᱟᱜ ᱠᱷᱟᱱ ᱵᱟᱹᱭ ᱵᱟᱹᱭᱛᱮ ᱞᱟᱦᱟ ᱥᱮᱫ ᱤᱧ ᱠᱟᱹᱴᱤᱡ ᱤᱧ ᱩᱫᱩᱜ ᱟᱯᱮ ᱠᱟᱱ ᱛᱟᱵᱚᱱᱟ᱾ ᱮᱠᱫᱚᱢ ᱱᱩᱭ ᱫᱚ ᱥᱟᱹᱨᱤ ᱩᱛᱟᱹᱨᱤᱡ ᱞᱮᱠᱟᱭ ᱧᱮᱞᱚᱜ ᱠᱟᱱᱟ᱾ ᱱᱚᱜᱼᱚᱭ ᱫᱷᱟᱨᱮ ᱫᱷᱟᱨᱮ ᱛᱮ ᱱᱩᱱᱟᱹᱜ ᱪᱮᱦᱨᱟ ᱵᱟᱦᱟ ᱠᱚ ᱨᱚᱦᱚᱭ ᱠᱟᱫᱟ, ᱛᱚ ᱟᱹᱰᱤ ᱢᱚᱡᱽ ᱧᱮᱞᱚᱜ ᱠᱟᱱᱟ᱾ ᱛᱚ ᱧᱮᱞ ᱛᱟᱵᱚᱱ ᱯᱮ ᱱᱚᱜᱼᱚᱭ ᱛᱚᱨᱟᱱ᱾ ᱟᱨ ᱱᱚᱣᱟ ᱫᱷᱟᱨᱮ ᱫᱚ ᱱᱚᱜᱼᱚᱭ ᱛᱚᱨᱟᱱ, ᱱᱚᱣᱟ ᱫᱷᱟᱨᱮ ᱫᱚ ᱱᱚᱜᱼᱚᱭ ᱠᱷᱮᱞᱱᱟ ᱠᱚ ᱢᱮᱱᱟᱜᱼᱟ, ᱚᱱᱮ ᱜᱤᱫᱽᱨᱟᱹ ᱠᱚ ᱦᱚᱸᱜᱼᱚᱭ ᱠᱚ ᱫᱩᱲᱩᱵ ᱠᱟᱱᱟ ᱠᱚ, ᱠᱷᱮᱞᱱᱟ ᱠᱚ᱾ ᱱᱚᱛᱮ ᱟᱹᱰᱤ ᱟᱢᱫᱟ ᱠᱷᱮᱞᱱᱟ ᱢᱮᱱᱟᱜᱼᱟ ᱚᱱᱛᱮ ᱨᱮ ᱟᱨᱠᱤ, ᱜᱤᱫᱽᱨᱟᱹ ᱵᱟᱠᱷᱨᱟ ᱦᱚᱸ ᱟᱹᱰᱤ ᱢᱚᱡᱽ᱾ ᱟᱨ ᱱᱚᱣᱟ ᱫᱷᱟᱨᱮ ᱫᱚ ᱱᱚᱜᱼᱚᱭ ᱡᱚᱡᱚᱢ ᱫᱷᱟᱨᱮ ᱦᱚᱸᱵᱚᱱ ᱧᱮᱞ ᱮᱫᱟ᱾ ᱟᱨ ᱱᱚᱝᱠᱟ ᱫᱷᱟᱨᱮ ᱫᱷᱟᱨᱮ ᱛᱮ ᱢᱟᱱᱮ ᱨᱟᱥᱛᱟ ᱢᱮᱱᱟᱜᱼᱟ, ᱦᱚᱨ ᱢᱮᱱᱟᱜᱼᱟ, ᱟᱨ ᱮᱛᱚᱢ ᱠᱚᱭᱚᱜ ᱵᱟᱱᱟᱨ ᱥᱟᱭᱤᱰ ᱨᱮ ᱢᱮᱱᱟᱜᱼᱟ᱾ ᱱᱚᱜᱼᱚᱭ ᱯᱮ ᱧᱮᱞ ᱧᱟᱢᱮᱫ ᱛᱟᱵᱚᱱᱟ, ᱱᱚᱜᱼᱚᱭ ᱥᱟᱺᱜᱤᱧ ᱥᱮᱫ ᱡᱟᱦᱟᱸ ᱧᱮᱞ ᱧᱟᱢᱚᱜ ᱠᱟᱱᱟ ᱜᱷᱮᱨᱟ ᱞᱮᱠᱟ, ᱚᱸᱰᱮ ᱦᱚᱸ ᱟᱹᱰᱤ ᱢᱚᱡᱽ ᱫᱷᱤᱨᱤ ᱛᱮᱠᱚ ᱥᱟᱡᱟᱣ ᱟᱠᱟᱫᱼᱟ ᱟᱨᱠᱤ᱾ ᱛᱚ ᱱᱤᱛᱚᱜ ᱫᱚ ᱥᱤᱧ ᱵᱮᱲᱟ ᱫᱚ ᱚᱱᱟ ᱫᱚ ᱞᱟᱭᱤᱴ ᱠᱚ ᱵᱟᱹᱱᱩᱜ ᱟᱹᱱᱤᱡ, ᱟᱨ ᱵᱟᱝᱠᱷᱟᱱ ᱞᱟᱭᱤᱴ ᱨᱮᱫᱚ ᱟᱨᱚ ᱡᱩᱛ ᱧᱮᱞᱚᱜᱼᱟ᱾ ᱟᱨ ᱱᱚᱣᱟ ᱫᱷᱟᱨᱮ ᱡᱚᱡᱚᱢ ᱟᱲᱮ ᱨᱮᱯᱮ ᱧᱮᱞᱮᱫ ᱛᱟᱵᱚᱱᱟ, ᱱᱚᱣᱟ ᱫᱚ ᱤᱭᱟᱹ ᱠᱟᱱᱟ, ᱢᱟᱱᱮ ᱛᱟᱞᱟ ᱨᱮᱫᱚ ᱫᱟᱜ ᱢᱮᱱᱟᱜᱼᱟ ᱟᱨᱠᱤ᱾ ᱟᱨ ᱱᱚᱰᱮ ᱵᱳᱴ ᱠᱚᱠᱚ ᱪᱟᱹᱞᱩᱭᱟᱠᱚ᱾ ᱱᱤᱛᱚᱜ ᱫᱚ ᱵᱳᱴ ᱟᱹᱣᱨᱤ ᱢᱟᱱᱮ ᱟᱨᱟᱢᱵᱷᱚᱜᱼᱟ ᱟᱨᱠᱤ᱾ ᱛᱚ ᱱᱚᱣᱟ ᱫᱚ ᱛᱤᱱᱟᱹᱜ ᱴᱟᱭᱤᱢ ᱠᱷᱟᱱ ᱱᱟᱜ ᱠᱷᱟᱱ 11-12ᱴᱟ ᱥᱮᱫ ᱠᱷᱚᱱᱟᱜ ᱦᱚᱭᱛᱳ ᱵᱳᱴ ᱫᱚ ᱱᱟᱜ ᱪᱟᱹᱞᱩᱜᱼᱟ᱾ ᱟᱨ ᱱᱚᱣᱟ ᱵᱟᱱᱟᱨ ᱫᱷᱟᱨᱮ ᱜᱮ ᱦᱚᱸᱜᱼᱚᱭ ᱧᱮᱞ ᱫᱟᱯᱮ ᱜᱤᱫᱽᱨᱟᱹ ᱠᱚᱣᱟᱜ ᱠᱷᱮᱞᱱᱟ ᱠᱚ ᱫᱳᱞᱳᱞ ᱟᱠᱟ, ᱜᱤᱫᱽᱨᱟᱹ ᱠᱚᱣᱟᱜ ᱫᱚ ᱟᱹᱰᱤ ᱢᱚᱡᱽ ᱮᱱᱛᱮᱫ ᱠᱷᱮᱞ ᱡᱚᱝ ᱡᱟᱭᱜᱟ ᱠᱟᱱᱟ᱾ ᱟᱨ ᱱᱚᱣᱟ ᱞᱮᱸᱜᱟ ᱟᱲᱮ ᱫᱷᱟᱨᱮ ᱠᱚᱦᱚᱸ ᱫᱩᱲᱩᱵ ᱟᱠᱟᱱᱟ ᱠᱚ, ᱱᱩᱠᱩ ᱦᱚᱲ ᱠᱚᱠᱚ ᱦᱮᱡ ᱟᱠᱟᱱᱟ, ᱯᱤᱠᱱᱤᱠ ᱫᱟᱠᱚ᱾ ᱱᱚᱣᱟ ᱫᱷᱟᱨᱮ ᱦᱚᱸ ᱢᱮᱱᱟᱜ ᱠᱚᱣᱟ᱾ ᱧᱮᱞ ᱧᱟᱢᱮᱫ ᱠᱚᱣᱟ ᱵᱚᱱ ᱱᱚᱜᱼᱚᱭ ᱤᱥᱤᱱ ᱫᱟᱠᱚ, ᱵᱤᱵᱷᱤᱱᱱᱚ ᱠᱟᱹᱴᱤᱡ ᱠᱟᱹᱴᱤᱡ ᱥᱯᱚᱴ ᱠᱚ ᱵᱮᱱᱟᱣ ᱠᱟᱛᱮ ᱢᱮᱱᱟᱜ ᱠᱚᱣᱟ᱾ ᱟᱨ ᱦᱚᱸᱜᱼᱚᱭ ᱤᱧ ᱛᱟᱞᱟ ᱛᱟᱞᱟ ᱛᱤᱧ ᱪᱟᱞᱟᱜ ᱠᱟᱱ ᱛᱟᱵᱚᱱᱟ, ᱮᱠᱫᱚᱢ ᱱᱚᱣᱟ ᱥᱚᱡᱷᱮ ᱦᱟᱯᱮ ᱮᱱᱠᱚ ᱟᱞᱮᱨᱮᱱ ᱠᱚ ᱯᱟᱸᱡᱟ ᱦᱩᱭᱩᱜ ᱠᱟᱱᱟ᱾ ᱛᱚ ᱚᱠᱟ ᱴᱷᱮᱱ ᱟᱞᱮᱭᱟᱜ ᱰᱮᱨᱟ ᱦᱩᱭ ᱠᱟᱱᱟ᱾ ᱟᱨ ᱪᱚᱞᱚ ᱠᱚᱭᱚᱜ ᱵᱟᱲᱟᱭᱮᱫᱟᱹᱧ ᱤᱧ ᱫᱚ᱾ ᱟᱨ ᱪᱚᱞᱚ ᱱᱟ ᱥᱟᱢᱟᱝ ᱥᱮᱫ ᱜᱮ ᱠᱚᱭᱚᱜ ᱠᱟᱛᱮᱧ ᱪᱟᱞᱟᱜ ᱠᱟᱱᱟ᱾ ᱛᱚ ᱚᱠᱟᱨᱮ ᱢᱮᱱᱟᱜ ᱠᱚᱣᱟ, ᱪᱚᱞᱚ ᱚᱱᱛᱮ ᱜᱤᱧ ᱤᱫᱤᱭᱮᱫ ᱯᱮ ᱛᱟᱵᱚᱱᱟ ᱠᱷᱟᱡ᱾ ᱪᱚᱞᱚ᱾ ᱫᱮᱠᱷᱤ, ᱧᱟᱢ ᱦᱩᱭᱩᱜ ᱠᱟᱱᱟ᱾ ᱱᱚᱜᱼᱚᱭ ᱥᱟᱢᱟᱝ ᱥᱮᱫ ᱤᱧ ᱫᱩᱧ ᱪᱟᱞᱟᱜ ᱠᱟᱹᱱᱟᱹᱧ ᱟᱨ ᱠᱚᱭᱚᱜ ᱟᱹᱪᱩᱨᱮᱫᱟᱹᱧ, ᱠᱚᱭᱚᱜ ᱮᱫᱟᱹᱧ, ᱚᱠᱟ ᱫᱷᱟᱨᱮ ᱨᱮ ᱥᱮᱴᱮᱨ ᱜᱚᱫ ᱟᱠᱟᱫ ᱠᱚᱣᱟᱧ ᱱᱤᱛᱚᱜ ᱫᱚ᱾ ᱟᱨ ᱥᱟᱺᱜᱤᱧ ᱥᱟᱺᱜᱤᱧ ᱥᱮᱫ ᱤᱧ ᱧᱮᱞᱮᱫ ᱠᱚᱣᱟ, ᱫᱚᱢᱮ ᱦᱚᱲ ᱠᱚ ᱦᱮᱡ ᱠᱟᱱᱟ᱾ ᱟᱨ ᱱᱤᱛᱚᱜ ᱫᱚ ᱮᱴᱟᱜ ᱥᱤᱡᱤᱱ ᱫᱚ ᱟᱨᱚ ᱢᱟᱱᱮ ᱫᱚᱢᱮ ᱦᱚᱲ ᱠᱚ ᱛᱟᱦᱮᱱᱟ, ᱩᱱᱫᱚ ᱡᱟᱭᱜᱟ ᱵᱟᱝ ᱧᱟᱢ ᱞᱟᱹᱜᱤᱫᱚᱜᱼᱟ᱾ ᱟᱨ ᱱᱚᱜᱼᱚᱭ ᱧᱮᱞ ᱫᱟᱯᱮ, ᱱᱚᱣᱟ ᱧᱮᱞ ᱧᱟᱢᱚᱜ ᱠᱟᱱᱟ ᱫᱟᱨᱮ ᱠᱚ, ᱟᱨ ᱱᱚᱜᱼᱚᱭ ᱛᱚᱨᱟ ᱟᱞᱮᱭᱟᱜ ᱡᱟᱦᱟᱸ ᱨᱮ ᱮᱱᱛᱮ ᱠᱚ ᱮᱢ ᱠᱟᱜ ᱞᱮᱭᱟ, ᱱᱚᱜᱼᱚᱭ ᱛᱚᱨᱟ ᱟᱞᱮᱭᱟᱜ ᱥᱮᱴ ᱥᱮᱴᱮᱨᱚᱜ ᱠᱟᱱᱟ᱾ ᱟᱨ ᱱᱚᱜᱼᱚᱭ ᱪᱷᱟᱛᱟ ᱠᱚ ᱱᱩᱠᱩ ᱜᱟᱛᱮ ᱠᱚ ᱧᱮᱞ ᱧᱟᱢᱚᱜ ᱠᱟᱱᱟ᱾ ᱟᱨ ᱥᱮᱴᱮᱨ ᱠᱤᱫᱤᱧ᱾ ᱴᱷᱤᱠ ᱜᱮᱭᱟ, ᱪᱚᱞᱚ ᱟᱨ ᱤᱧ ᱩᱫᱩᱜ ᱟᱯᱮ ᱠᱟᱱ ᱛᱟᱵᱚᱱᱟ ᱪᱮᱫ ᱠᱚ ᱱᱚᱰᱮᱱᱟᱜ ᱥᱮᱴᱮᱨ ᱠᱟᱛᱮ ᱦᱟᱯᱮ ᱚᱠᱟᱨᱮ ᱫᱩᱲᱩᱵ ᱦᱩᱭᱩᱜᱼᱟ ᱠᱷᱟᱡ᱾ ᱛᱚ ᱴᱤᱯᱷᱤᱱ ᱠᱚ ᱡᱚᱢ ᱮᱫᱟ, ᱱᱩᱭ ᱪᱮᱫ ᱞᱮᱠᱟ ᱪᱷᱩᱴᱟᱹᱣ ᱠᱟᱱᱟᱭ ᱵᱟᱹᱵᱩ᱾ ᱛᱚ ᱱᱚᱣᱟ ᱨᱮ ᱴᱤᱯᱷᱤᱱ ᱠᱚ ᱮᱢ ᱠᱟᱫᱟ ᱟᱨ ᱠᱷᱟᱹᱡᱟᱹᱲᱤ ᱦᱟᱸᱜ ᱮ ᱟᱹᱜᱩ ᱠᱟᱜᱼᱟᱭ᱾ ᱦᱮᱸ? ᱛᱚ ᱴᱤᱯᱷᱤᱱ ᱱᱚᱣᱟ ᱨᱮ ᱪᱮᱫ ᱢᱮᱱᱟᱜᱼᱟ? ᱴᱷᱚᱸᱜᱟ ᱨᱮ ᱧᱮᱞ ᱞᱮᱜᱮ ᱵᱚᱱ᱾ ᱠᱮᱠ ᱢᱮᱱᱟᱜᱼᱟ ᱟᱨ ᱵᱤᱞᱤ ᱢᱮᱱᱟᱜᱼᱟ ᱞᱚᱞᱚ ᱞᱚᱞᱚ ᱟᱨ ᱠᱟᱭᱨᱟ᱾ ᱛᱚ ᱤᱧ ᱫᱚ ᱵᱟᱥᱠᱮ ᱫᱟᱠᱟ ᱛᱟᱦᱮᱸ ᱠᱟᱱᱟ ᱟᱨ ᱟᱹᱞᱩ ᱥᱤᱯᱤ ᱫᱟᱹᱞ ᱥᱟᱞᱟᱜ ᱤᱧ ᱡᱚᱢ ᱠᱟᱫᱟ ᱵᱟᱥᱠᱮ ᱫᱟᱠᱟ᱾ ᱟᱨ ᱱᱚᱣᱟ ᱫᱚ ᱦᱟᱞᱠᱟ ᱡᱚᱢ ᱞᱮᱠᱷᱟᱱ ᱜᱟᱱᱚᱜᱼᱟ ᱟᱨᱠᱤ᱾ ᱟᱨ ᱤᱱᱟᱹᱜ ᱛᱮᱜᱮ ᱫᱟᱠᱟ ᱩᱛᱩ ᱤᱥᱤᱱᱚᱜ ᱛᱟᱵᱚᱱᱟ᱾ ᱴᱷᱤᱠ ᱜᱮᱭᱟ᱾ ᱟᱨ ᱱᱚᱣᱟ ᱫᱷᱟᱨᱮ ᱩᱱᱠᱩ ᱠᱚ ᱪᱷᱩᱴᱟᱹᱣ ᱠᱟᱱᱟ ᱠᱚ ᱫᱚᱢᱮ᱾ ᱱᱚᱛᱮ ᱨᱮᱠᱚ ᱤᱭᱟᱹᱭᱮᱫᱟ᱾ ᱱᱚᱜᱼᱚᱭ ᱛᱚᱨᱟ ᱡᱚᱢ ᱫᱟᱠᱚ᱾ ᱱᱚᱣᱟ ᱠᱚᱨᱮ ᱫᱚ ᱠᱚ ᱪᱷᱩᱴᱟᱹᱣ ᱠᱟᱱᱟ᱾ ᱴᱷᱤᱠ ᱜᱮᱭᱟ, ᱡᱚᱢ ᱞᱟᱹᱜᱤᱫ ᱟᱫᱚ ᱦᱟᱯᱮ᱾ ᱱᱚᱣᱟ ᱫᱷᱟᱨᱮ ᱫᱚ ᱫᱚᱢᱮ ᱠᱚ ᱜᱮᱫ ᱠᱚ ᱪᱷᱩᱴᱟᱹᱣ ᱠᱟᱱᱟ᱾ ᱱᱚᱜᱼᱚᱭ ᱛᱚᱨᱟ ᱥᱚᱵᱽᱡᱤ ᱠᱚᱠᱚ ᱜᱮᱫ ᱮᱫᱟ, ᱱᱚᱜᱼᱚᱭ ᱯᱮᱸᱭᱟᱡᱽ ᱠᱚᱠᱚ ᱜᱮᱫ ᱮᱫᱟ, ᱟᱨ ᱱᱚᱛᱮ ᱡᱚᱛᱚ ᱢᱚᱥᱞᱟ ᱠᱚ᱾ ᱟᱨ ᱱᱚᱣᱟ ᱫᱷᱟᱨᱮ ᱛᱮᱧ ᱧᱮᱞ ᱮᱫᱟ ᱱᱚᱜᱼᱚᱭ ᱛᱚᱨᱟ ᱥᱤᱢ ᱡᱤᱞ, ᱱᱚᱣᱟ ᱫᱚ ᱡᱟᱦᱟᱸᱭ ᱠᱚ ᱵᱟᱠᱚ ᱡᱚᱢᱟ ᱠᱷᱟᱹᱥᱤ ᱡᱤᱞ, ᱛᱚ ᱩᱱᱠᱩ ᱞᱟᱹᱜᱤᱫ ᱛᱮ ᱱᱚᱣᱟ ᱥᱤᱢ ᱡᱤᱞ ᱱᱟᱜ ᱠᱷᱟᱱ ᱠᱚ ᱡᱩᱛᱟ᱾ ᱟᱨ ᱱᱚᱛᱮ ᱨᱮ ᱱᱚᱜᱼᱚᱭ ᱤᱥᱤᱱᱮᱫ ᱪᱷᱩᱴᱟᱹᱣ ᱠᱟᱱᱟ, ᱤᱥᱤᱱ ᱫᱟᱭ, ᱱᱚᱣᱟ ᱫᱚ ᱫᱟᱞ ᱠᱟᱱᱟ᱾ ᱟᱨ ᱱᱚᱛᱮ ᱨᱮ ᱦᱚᱸᱜᱼᱚᱭ ᱱᱚᱣᱟ ᱫᱚ ᱟᱹᱞᱩ ᱵᱷᱟᱡᱟ ᱠᱟᱱᱟ᱾ ᱟᱨ ᱱᱚᱛᱮ ᱨᱮ ᱦᱚᱸᱜᱼᱚᱭ ᱯᱮᱸᱭᱟᱡᱽ ᱮ ᱠᱚᱲᱦᱟ ᱪᱚᱸᱫᱟ ᱠᱟᱫᱟ᱾ ᱟᱨ ᱱᱚᱛᱮ ᱫᱚᱢᱮ ᱠᱚ ᱪᱷᱩᱴᱟᱹᱣ ᱠᱟᱱᱟ ᱠᱚ ᱱᱩᱠᱩ ᱠᱟᱹᱢᱤ᱾ ᱩᱱᱠᱩ ᱵᱟᱹᱵᱩ ᱛᱟᱠᱚ ᱦᱚᱸᱜᱼᱚᱭ ᱴᱚᱢᱮᱴᱳ ᱠᱚᱠᱚ ᱩᱵ ᱠᱮᱫᱟ, ᱟᱨ ᱩᱱᱠᱩ ᱯᱮᱸᱭᱟᱡᱽ ᱠᱚᱠᱚ ᱜᱮᱫ ᱮᱫᱟ᱾ ᱱᱩᱠᱩ ᱫᱚ ᱟᱞᱮ ᱠᱚᱲᱟ ᱜᱤᱫᱽᱨᱟᱹ ᱠᱚᱠᱚ ᱪᱷᱩᱴᱟᱹᱣ ᱠᱟᱱᱟ ᱠᱚ, ᱟᱨ ᱱᱚᱛᱮ ᱨᱮ ᱤᱥᱤᱱᱤᱡ ᱮ ᱪᱟᱞᱟᱣ ᱠᱟᱱᱟ ᱢᱤᱫᱴᱟᱝ᱾ ᱟᱨ ᱱᱚᱜᱼᱚᱭ ᱛᱚᱨᱟᱝ ᱤᱥᱤᱱ ᱫᱟᱭ᱾ ᱛᱚ ᱟᱞᱮ ᱞᱟᱹᱜᱤᱫ ᱫᱚ ᱠᱷᱟᱹᱥᱤ ᱡᱤᱞ ᱢᱮᱱᱟᱜ ᱠᱷᱟᱱ, ᱟᱨ ᱡᱟᱦᱟᱸᱭ ᱠᱚ ᱵᱟᱠᱚ ᱡᱚᱢᱟ ᱠᱷᱟᱹᱥᱤ ᱡᱤᱞ, ᱩᱱᱠᱩ ᱫᱚ ᱥᱤᱢ ᱡᱤᱞ᱾ ᱟᱨ ᱱᱚᱜᱼᱚᱭ ᱛᱚᱨᱟᱝ ᱜᱤᱫᱽᱨᱟᱹᱣᱟᱜ ᱫᱳᱞᱱᱟ ᱯᱮ ᱧᱮᱞ ᱮᱫᱟ, ᱱᱚᱸᱰᱮ ᱠᱷᱚᱱᱟᱜ ᱠᱚ ᱰᱷᱟᱰᱨᱟᱜ ᱟᱠᱚ ᱟᱨᱠᱤ᱾ ᱟᱨ ᱚᱱᱟ ᱨᱮ ᱞᱟᱹᱣᱠᱟᱹ, ᱱᱚᱣᱟ ᱨᱮᱦᱚᱸ ᱠᱚ ᱫᱮᱡᱚᱜ ᱟᱠᱚ᱾ ᱟᱫᱚ ᱱᱤᱛᱚᱝ ᱫᱚ ᱦᱟᱯᱮ ᱟᱹᱣᱨᱤ ᱠᱚ ᱦᱤᱡᱩᱜᱼᱟ ᱱᱩᱠᱩ ᱜᱤᱫᱽᱨᱟᱹ ᱠᱚ, ᱚᱱᱟᱛᱮ ᱵᱟᱠᱚ ᱧᱮᱞ ᱧᱟᱢᱚᱜ ᱠᱟᱱᱟ᱾ ᱚᱱᱟ ᱪᱚᱴ ᱠᱷᱚᱱᱟᱜ ᱠᱚ ᱰᱟᱰᱨᱟᱜ ᱠᱷᱟᱱ ᱱᱚᱸᱰᱮ ᱟᱹᱰᱤ ᱢᱚᱡᱽ᱾ ᱟᱨ ᱱᱚᱜᱼᱚᱭ ᱛᱚᱨᱟᱝ ᱫᱩᱲᱩᱵ ᱡᱟᱣᱨᱟ ᱟᱠᱟᱱᱟ ᱠᱚ ᱪᱷᱟᱛᱟ ᱟᱛᱮ ᱟᱞᱮ ᱨᱮᱱ, ᱴᱤᱯᱷᱤᱱ ᱠᱚᱠᱚ ᱡᱚᱢ ᱮᱫᱟ ᱱᱤᱛᱚᱜ ᱫᱚ ᱡᱚᱛᱚ ᱦᱚᱲ ᱜᱮ᱾ ᱟᱨ ᱧᱮᱞ ᱫᱟᱯᱮ ᱱᱚᱜᱼᱚᱭ ᱛᱚᱨᱟᱝ, ᱟᱨ ᱱᱚᱸᱰᱮ ᱢᱟᱭᱤᱠ ᱠᱚ ᱪᱟᱹᱞᱩ ᱠᱟᱫᱟ ᱛᱚ, ᱟᱹᱰᱤ ᱜᱟᱱ ᱥᱟᱰᱮ ᱠᱟᱱᱟ ᱥᱟᱢᱟᱝ ᱥᱮᱫ᱾ ᱟᱞᱮ ᱚᱱᱟ ᱥᱟᱢᱟᱝ ᱞᱟᱦᱟ ᱨᱮᱫᱚ ᱟᱹᱰᱤ ᱢᱟᱨᱟᱝ ᱠᱚ ᱯᱨᱳᱜᱨᱟᱢ ᱠᱚ ᱠᱚᱨᱟᱣ ᱮᱫᱟ ᱩᱱᱠᱩ ᱫᱚ᱾ ᱛᱚ ᱟᱹᱰᱤ ᱵᱟᱲᱟ ᱠᱚ ᱟᱞᱮ ᱨᱮᱱ ᱱᱚᱜᱼᱚ ᱱᱚᱝᱠᱟ, ᱟᱞᱮᱭᱟᱜ ᱦᱚᱸ ᱢᱟᱨᱟᱝ ᱜᱮᱭᱟ ᱡᱟᱭᱜᱟ ᱫᱚ ᱟᱨᱠᱤ᱾ ᱟᱨ ᱪᱚᱞᱚ ᱦᱟᱸᱜ ᱠᱷᱟᱱ᱾ ᱱᱚᱝᱠᱟ ᱛᱮ ᱦᱚᱸᱜᱼᱚ ᱚᱸᱰᱮ, ᱱᱚᱣᱟ ᱫᱚ ᱤᱭᱟᱹ ᱥᱩᱭᱢᱤᱝ, ᱤᱭᱟᱹ ᱫᱚ ᱵᱳᱴ, ᱵᱳᱴ᱾ ᱚᱸᱰᱮ ᱫᱚ ᱢᱟᱱᱮ ᱵᱳᱴ ᱢᱮᱱᱟᱜᱼᱟ, ᱵᱳᱴ ᱨᱮᱱᱟᱜ ᱞᱮ ᱫᱮᱡᱚᱜ ᱟᱞᱮ᱾ ᱱᱚᱜᱼᱚᱭ ᱛᱚᱨᱟ ᱵᱳᱴ᱾ ᱫᱮᱡᱚᱜ ᱟᱵᱚᱱ ᱱᱟ, ᱪᱟᱞᱟᱜ ᱟᱹᱪᱩᱨ ᱦᱮᱡ ᱞᱮᱱ ᱜᱮ᱾ ᱱᱚᱜᱼᱚᱭ᱾ ᱱᱚᱜᱼᱚᱭ ᱛᱚᱨᱟ ᱱᱚᱣᱟ ᱫᱚ, ᱱᱚᱰᱮ ᱫᱚ ᱵᱳᱴᱤᱝ ᱫᱟᱠᱚ ᱱᱩᱠᱩ᱾ ᱚᱱᱟ ᱛᱟᱞᱟᱨᱮ ᱦᱟᱱᱛᱮ ᱱᱟᱛᱮ ᱜᱚᱴᱟ ᱫᱟᱨᱮ ᱢᱮᱱᱟᱜᱼᱟ ᱟᱹᱱᱤᱡ, ᱟᱨ ᱱᱚᱣᱟ ᱛᱟᱞᱟᱨᱮ ᱦᱚᱸᱜᱼᱚᱭ ᱫᱟᱜ ᱢᱮᱱᱟᱜᱼᱟ ᱟᱨᱠᱤ᱾ ᱟᱨ ᱱᱚᱜᱼᱚ ᱱᱚᱝᱠᱟ ᱠᱚ ᱥᱟᱡᱟᱣ ᱠᱟᱫᱟ ᱠᱚ᱾ ᱪᱚᱞᱚ ᱱᱟᱠᱷᱟᱱ ᱱᱤᱛᱚᱜ ᱫᱚ ᱪᱚᱞᱚ ᱮᱛᱚᱢ ᱠᱚᱭᱚ ᱵᱚᱱ ᱧᱮᱞ ᱤᱫᱤᱭᱟ᱾ ᱦᱚᱸᱜᱼᱚᱭ ᱞᱮᱸᱜᱟ ᱛᱤ ᱫᱷᱟᱨᱮ ᱥᱮᱫ ᱨᱮᱦᱚᱸ ᱥᱯᱚᱴ ᱠᱚ ᱢᱮᱱᱟᱜ ᱟᱹᱱᱤᱡ᱾ ᱟᱨ ᱟᱞᱮ ᱫᱚ ᱱᱤᱛᱚᱜ ᱫᱚ ᱮᱠᱫᱚᱢ ᱥᱚᱡᱷᱮ ᱦᱚᱨ ᱦᱚᱨ ᱛᱮᱞᱮ ᱪᱟᱞᱟᱜ ᱠᱟᱱᱟ᱾ ᱟᱨ ᱡᱚᱡᱚᱢ ᱟᱲᱮ ᱨᱮᱫᱚ ᱦᱚᱸᱜᱼᱚᱭ ᱵᱳᱴ ᱠᱚᱠᱚ ᱪᱟᱹᱞᱩ ᱠᱟᱫᱟ᱾ ᱟᱨ ᱫᱷᱟᱨᱮ ᱫᱷᱟᱨᱮ ᱛᱮ ᱵᱟᱦᱟ ᱫᱟᱨᱮ ᱢᱮᱱᱟᱜᱼᱟ, ᱠᱩᱥᱱᱤ ᱵᱟᱦᱟ ᱢᱮᱱᱟᱜᱼᱟ, ᱟᱨᱚ ᱮᱢᱟᱱ ᱛᱮᱭᱟᱜ ᱵᱟᱦᱟ ᱠᱚ ᱢᱮᱱᱟᱜᱼᱟ, ᱟᱹᱰᱤ ᱱᱟᱱᱟ ᱦᱩᱱᱟᱹᱨ ᱵᱟᱦᱟ ᱢᱮᱱᱟᱜᱼᱟ᱾ ᱟᱨ ᱟᱞᱮ ᱫᱚ ᱚᱱᱟ ᱛᱟᱞᱟ ᱛᱟᱞᱟ ᱛᱮᱞᱮ ᱪᱟᱞᱟᱜ ᱠᱟᱱᱟ᱾ ᱟᱨ ᱞᱮᱸᱜᱟ ᱟᱲᱮ ᱨᱮᱦᱚᱸ ᱫᱟᱨᱮ ᱠᱚ ᱢᱮᱱᱟᱜ ᱟᱹᱱᱤᱡ, ᱱᱚᱣᱟ ᱫᱷᱟᱨᱮ ᱦᱚᱸ ᱥᱯᱚᱴ ᱢᱮᱱᱟᱜ ᱟᱹᱱᱤᱡ ᱜᱮ ᱟᱨᱠᱤ᱾ ᱛᱚ ᱥᱯᱚᱴ ᱫᱚ ᱟᱹᱰᱤ ᱢᱟᱨᱟᱝ ᱠᱟᱱᱟ ᱟᱨᱠᱤ᱾ ᱟᱨ ᱦᱚᱸᱜᱼᱚᱭ ᱛᱚᱵᱚᱱ ᱧᱮᱞ ᱮᱫᱟ, ᱟᱹᱰᱤ ᱢᱚᱡᱽ ᱠᱩᱥᱱᱤ ᱵᱟᱦᱟ ᱧᱮᱞᱚᱜ ᱠᱟᱱᱟ ᱡᱚᱡᱚᱢ ᱟᱲᱮ ᱥᱮᱫ᱾ ᱦᱚᱸᱜᱼᱚᱭ ᱛᱤᱱᱟᱹᱜ ᱪᱚᱨᱚᱠ, ᱢᱟᱱᱮ ᱛᱤᱱᱟᱹᱜ ᱨᱚᱝ ᱵᱮᱨᱚᱝ ᱵᱟᱦᱟ ᱢᱮᱱᱟᱜᱼᱟ ᱱᱚᱰᱮ, ᱟᱭᱢᱟ᱾ ᱟᱨ ᱪᱚᱞᱚ ᱱᱟᱜ ᱠᱷᱟᱱ ᱛᱟᱲᱟᱢ ᱟᱠᱟᱫᱟᱹᱧ ᱮᱠᱫᱚᱢ, ᱟᱨ ᱱᱩᱠᱩ ᱠᱚ ᱞᱟᱦᱟ ᱟᱠᱟᱱᱟ᱾ ᱟᱫᱚ ᱟᱞᱮ ᱨᱮᱱ ᱜᱮ, ᱟᱞᱮ ᱫᱚ ᱢᱚᱴᱟᱢᱩᱴᱤ ᱡᱮ ᱜᱤᱫᱽᱨᱟᱹ ᱠᱚ ᱢᱮᱥᱟ ᱠᱟᱛᱮ 90 ᱡᱚᱱ ᱠᱟᱱᱟᱞᱮ, ᱞᱮ ᱪᱟᱞᱟᱣ ᱠᱟᱱᱟ᱾ ᱟᱨ ᱪᱚᱞᱚ, ᱱᱤᱛᱚᱜ ᱫᱚ ᱚᱱᱟ ᱞᱮᱸᱜᱟ ᱥᱮᱫ ᱵᱚᱱ ᱟᱹᱪᱩᱨᱚᱜᱼᱟ ᱵᱚᱱ ᱟᱨᱠᱤ᱾ ᱞᱮᱸᱜᱟ ᱥᱮᱫ ᱠᱟᱹᱴᱤᱡ ᱵᱚᱱ ᱟᱹᱪᱩᱨᱚᱜᱼᱟ, ᱚᱱᱟ ᱫᱷᱟᱨᱮ ᱵᱚᱱ ᱧᱮᱞᱟ ᱪᱮᱫ ᱠᱚ ᱢᱮᱱᱟᱜᱼᱟ ᱟᱨᱠᱤ᱾ ᱟᱨ ᱱᱚᱜᱼᱚᱭ ᱡᱚᱡᱚᱢ ᱛᱤ ᱫᱷᱟᱨᱮ ᱵᱚᱱ ᱧᱮᱞ ᱮᱫᱟ, ᱱᱚᱛᱮ ᱦᱚᱸ ᱢᱟᱱᱮ ᱟᱹᱰᱤ ᱴᱷᱤᱠ ᱠᱚ ᱥᱟᱡᱟᱣ ᱠᱟᱫᱟ᱾ ᱟᱨ ᱞᱮᱸᱜᱟ ᱛᱤ ᱫᱷᱟᱨᱮ ᱦᱚᱸ ᱥᱯᱚᱴ᱾ ᱮᱴᱟᱜ ᱥᱚᱢᱚᱭ ᱫᱚ ᱥᱮ ᱱᱚᱰᱮ ᱫᱚᱢᱮ ᱵᱷᱤᱲ ᱛᱟᱦᱮᱱᱟ, ᱡᱟᱭᱜᱟ ᱜᱮ ᱵᱟᱢ ᱧᱟᱢᱟ᱾ ᱠᱤᱱᱛᱩ ᱱᱚᱣᱟ ᱫᱷᱟᱨᱮ ᱧᱮᱞ ᱫᱟᱯᱮ, ᱱᱚᱜᱼᱚ ᱱᱚᱛᱮ ᱨᱮ ᱱᱩᱭ ᱛᱚᱨᱟᱝ ᱜᱟᱹᱭ, ᱢᱟᱨᱟᱝ ᱩᱛᱟᱹᱨ ᱜᱟᱹᱭ, ᱟᱨ ᱩᱱᱠᱩ ᱵᱩᱥᱟᱹᱜ ᱛᱚᱣᱟᱭ ᱧᱩᱭᱮᱫᱟᱭ᱾ ᱫᱚᱢᱮ ᱵᱟᱦᱟ ᱟᱠᱟᱱᱟ, ᱵᱟᱦᱟ᱾ ᱟᱨ ᱱᱚᱣᱟ ᱫᱷᱟᱨᱮ ᱫᱚ ᱦᱚᱸᱜᱼᱚᱭ, ᱱᱚᱣᱟ ᱫᱷᱟᱨᱮ ᱦᱚᱸᱠᱚ ᱯᱤᱠᱱᱤᱠ ᱫᱟᱠᱚ, ᱚᱱᱛᱮ ᱨᱮ ᱧᱮᱞᱮᱫ ᱠᱚᱣᱟ ᱠᱚ, ᱚᱱᱛᱮ ᱨᱮ ᱡᱚᱡᱚᱢ ᱠᱚᱠᱚ ᱫᱷᱩᱨᱟᱹᱣ ᱠᱟᱱᱟ᱾ ᱟᱨ ᱟᱞᱮ ᱫᱚ ᱚᱸᱰᱮ ᱞᱮ ᱵᱚᱞᱚᱱ ᱠᱟᱱᱟ᱾ ᱵᱟᱦᱟ ᱱᱚᱸᱰᱮ ᱫᱚ ᱢᱟᱱᱮ ᱦᱚᱸᱜᱼᱚ ᱱᱟ ᱫᱷᱟᱨᱮ ᱫᱚ ᱧᱮᱞ ᱧᱟᱢ ᱫᱟᱯᱮ, ᱚᱱᱟ ᱫᱷᱟᱨᱮ ᱫᱚ ᱵᱟᱦᱟ ᱦᱚᱸᱠᱚ ᱟᱹᱠᱷᱨᱤᱧᱟᱠᱚ ᱟᱨᱠᱤ᱾ ᱛᱤᱱᱟᱹᱜ ᱪᱚᱨᱚᱠ ᱠᱩᱥᱱᱤ ᱵᱟᱦᱟ ᱧᱮᱞᱚᱜ ᱠᱟᱱᱟ ᱴᱚᱯ ᱨᱮ, ᱟᱨ ᱥᱟᱡᱟᱣ ᱠᱟᱜᱼᱟ ᱠᱚ᱾ ᱟᱨ ᱱᱚᱰᱮ ᱧᱮᱞ ᱫᱟᱯᱮ ᱚᱨᱮᱧᱡᱽ ᱠᱟᱞᱟᱨ ᱦᱚᱸ ᱢᱮᱱᱟᱜᱼᱟ, ᱥᱟᱥᱟᱝᱟᱜ ᱦᱚᱸ ᱢᱮᱱᱟᱜᱼᱟ᱾ ᱟᱨ ᱱᱚᱣᱟ ᱫᱚ ᱮᱸᱜᱟ ᱠᱩᱥᱱᱤ ᱠᱟᱱᱟ, ᱢᱟᱱᱮ ᱟᱹᱰᱤ ᱢᱟᱨᱟᱝ ᱢᱟᱨᱟᱝ ᱠᱩᱥᱱᱤ ᱠᱟᱱᱟ᱾ ᱟᱨ ᱫᱟᱜ ᱢᱮᱱᱟᱜᱼᱟ, ᱚᱱᱟ ᱫᱷᱟᱨᱮ ᱫᱷᱟᱨᱮ ᱛᱮ ᱮᱠᱫᱚᱢ ᱴᱚᱯ ᱛᱮᱠᱚ ᱥᱟᱡᱟᱣ ᱠᱟᱫᱟ᱾ ᱟᱹᱰᱤ ᱪᱚᱨᱚᱠ ᱧᱮᱞᱚᱜ ᱠᱟᱱᱟ᱾ ᱟᱨ ᱱᱩᱠᱩ ᱟᱞᱮᱨᱮᱱ ᱜᱟᱛᱮ ᱠᱚᱠᱚ ᱦᱮᱡ ᱠᱟᱱᱟ, ᱧᱮᱞ ᱫᱟᱞᱮ ᱥᱟᱱᱟᱢ ᱠᱚᱛᱮ᱾ ᱟᱨ ᱱᱚᱰᱮ ᱟᱹᱰᱤ ᱢᱚᱡᱽ ᱡᱟᱭᱜᱟ ᱠᱟᱱᱟ, ᱟᱹᱰᱤ ᱪᱮᱦᱨᱟ᱾ ᱟᱨ ᱱᱚᱣᱟ ᱫᱷᱟᱨᱮ ᱯᱮ ᱧᱮᱞ ᱛᱟᱵᱚᱱᱟ, ᱱᱚᱜᱼᱚᱭ ᱥᱟᱢᱟᱝ ᱥᱮᱫ ᱫᱚ ᱱᱚᱣᱟ ᱫᱚ ᱦᱩᱭᱩᱜ ᱠᱟᱱᱟ, ᱱᱚᱰᱮ ᱫᱚ ᱪᱟᱨᱟ ᱢᱮᱱᱟᱜᱼᱟ ᱟᱨᱠᱤ, ᱪᱟᱨᱟ ᱠᱟᱫᱟ ᱠᱚ᱾ ᱱᱚᱣᱟ ᱫᱚ ᱠᱤᱨᱤᱧ ᱛᱮᱦᱚᱸ ᱧᱟᱢᱚᱜ ᱜᱮᱭᱟ᱾ ᱱᱚᱰᱮ ᱫᱚ ᱟᱹᱰᱤ ᱨᱚᱠᱚᱢᱟᱜ ᱵᱟᱦᱟ ᱢᱮᱱᱟᱜᱼᱟ, ᱟᱹᱰᱤ ᱨᱚᱠᱚᱢᱟᱜ ᱠᱚ ᱪᱟᱨᱟ ᱠᱟᱫᱟ ᱠᱚ ᱟᱨᱠᱤ᱾ ᱵᱟᱦᱟ ᱫᱟᱨᱮ ᱜᱮ ᱱᱟᱱᱟ ᱦᱩᱱᱟᱹᱨ ᱵᱟᱦᱟ ᱢᱮᱱᱟᱜᱼᱟ, ᱱᱚᱜᱼᱚᱭ ᱥᱟᱡᱟᱣ ᱠᱟᱛᱮ ᱠᱚ ᱫᱚᱦᱚ ᱠᱟᱫᱟ᱾ ᱱᱚᱰᱮ ᱫᱚ ᱵᱷᱤᱛᱨᱤ ᱫᱚ ᱵᱟᱠᱚ ᱵᱚᱞᱚ ᱦᱚᱪᱚᱣᱟᱜᱼᱟ, ᱱᱚᱰᱮ ᱫᱚ ᱫᱷᱟᱨᱮ ᱫᱷᱟᱨᱮ ᱛᱮ ᱮᱴᱮᱫ ᱢᱮᱱᱟᱜᱼᱟ᱾ ᱛᱚ ᱚᱱᱟ ᱮᱴᱮᱫ ᱠᱷᱚᱱᱟᱜ ᱜᱮ ᱧᱮᱞ ᱦᱩᱭᱩᱜᱼᱟ᱾ ᱵᱷᱤᱛᱨᱤ ᱨᱮᱫᱚ ᱢᱮᱱᱟᱜ ᱠᱚᱣᱟ ᱟᱠᱚᱨᱮᱱ ᱦᱚᱲ᱾ ᱱᱚᱝᱠᱟᱛᱮ ᱱᱚᱣᱟ ᱵᱷᱤᱛᱨᱤ ᱫᱷᱟᱨᱮ ᱫᱚ ᱱᱩᱠᱩ ᱫᱚ ᱟᱠᱚ ᱡᱷᱚᱛᱚ ᱚᱱᱟ ᱱᱟᱱᱟ ᱨᱚᱠᱚᱢ ᱢᱟᱱᱮ ᱵᱟᱦᱟ ᱟᱨᱠᱤ, ᱱᱟᱱᱟ ᱦᱩᱱᱟᱹᱨ ᱨᱚᱝ ᱨᱮᱭᱟᱜ ᱵᱟᱦᱟ ᱠᱚ ᱛᱤᱱᱟᱹᱜ ᱢᱮᱱᱟᱜᱼᱟ ᱟᱨᱠᱤ, ᱚᱱᱟ ᱠᱚ ᱥᱟᱡᱟᱣ ᱠᱟᱫᱟ ᱠᱚ᱾ ᱟᱨ ᱱᱩᱭ ᱦᱟᱹᱛᱤ ᱴᱷᱟᱹᱠᱩᱨ ᱵᱚᱱ ᱧᱮᱞᱮ ᱠᱟᱱᱟ, ᱜᱷᱟᱥ ᱨᱤᱱᱤᱡ ᱠᱚ ᱵᱮᱱᱟᱣ ᱠᱟᱫᱮᱭᱟ᱾ ᱟᱨ ᱱᱚᱰᱮ ᱪᱮᱫ ᱪᱚ ᱱᱚᱣᱟ ᱫᱚ ᱵᱟᱦᱟ ᱫᱟᱨᱮ ᱠᱟᱱᱟ, ᱵᱟᱝ ᱧᱩᱛᱩᱢ ᱫᱚ ᱵᱟᱹᱧ ᱵᱟᱲᱟᱭᱟ ᱟᱨᱠᱤ᱾ ᱛᱚ ᱦᱚᱸᱜᱼᱚᱭ ᱛᱚᱨᱟ ᱧᱮᱞ ᱧᱟᱢ ᱫᱟᱯᱮ᱾ ᱟᱨ ᱱᱚᱣᱟ ᱫᱷᱟᱨᱮ ᱱᱩᱠᱩ ᱪᱷᱚᱵᱤ ᱠᱚ ᱛᱩᱞᱟᱹᱜ ᱠᱟᱱᱟ ᱫᱚᱢᱮ᱾ ᱱᱚᱰᱮ ᱯᱷᱳᱴᱳ ᱠᱚ ᱛᱩᱞᱟᱹᱜ ᱠᱟᱱᱟ, ᱯᱷᱳᱴᱳ ᱥᱮᱥᱚᱱ ᱪᱟᱞᱟᱜ ᱠᱟᱱᱟ᱾ ᱪᱚᱞᱚ, ᱟᱞᱮ ᱫᱚ ᱚᱸᱰᱮ ᱪᱷᱚᱵᱤ ᱠᱚ ᱛᱩᱞᱟᱹᱣᱮᱱ ᱛᱟᱞᱮᱭᱟ, ᱯᱷᱳᱴᱳ ᱠᱚ ᱛᱩᱞᱟᱹᱣᱮᱱ ᱛᱟᱞᱮᱭᱟ, ᱨᱩᱣᱟᱹᱲ ᱠᱟᱱᱟᱞᱮ᱾ ᱦᱚᱸᱜᱼᱚᱭ ᱛᱟᱲᱟᱢ ᱠᱟᱫᱟᱞᱮ᱾ ᱟᱨ ᱱᱤᱛᱚᱜ ᱫᱚ ᱫᱟᱠᱟ ᱠᱚ ᱤᱥᱤᱱ ᱮᱱᱟ᱾ ᱟᱨ ᱱᱤᱛᱚᱜ ᱫᱚ ᱡᱚᱢ ᱦᱩᱭᱩᱜᱼᱟ ᱫᱟᱠᱟ ᱠᱚ᱾ ᱟᱨ ᱛᱟᱲᱟᱢ ᱠᱟᱫᱟᱞᱮ, ᱩᱱᱠᱩ ᱛᱟᱭᱚᱢ ᱨᱮ ᱢᱮᱱᱟᱜ ᱠᱚᱣᱟ, ᱤᱧ ᱫᱚ ᱞᱟᱦᱟ ᱞᱟᱦᱟ ᱛᱤᱧ ᱪᱟᱞᱟᱜ ᱠᱟᱱ ᱛᱟᱵᱚᱱᱟ᱾ ᱟᱨ ᱦᱚᱸᱜᱼᱚᱭ ᱮᱛᱚᱢ ᱠᱷᱚᱱ ᱧᱮᱞ ᱛᱟᱵᱚᱱ ᱯᱮ, ᱵᱮᱠᱜᱨᱟᱣᱩᱱᱰ ᱧᱮᱞ ᱛᱟᱵᱚᱱ ᱯᱮ, ᱦᱚᱸᱜᱼᱚᱭ ᱛᱚᱨᱟ ᱩᱫᱩᱜ ᱟᱯᱮ ᱠᱟᱱ ᱛᱟᱵᱚᱱᱤᱧ᱾ ᱟᱨ ᱱᱚᱜᱼᱚᱭ ᱛᱚᱨᱟ ᱱᱤᱛᱚᱜ ᱫᱚ ᱪᱚᱞᱚ ᱥᱟᱢᱟᱝ ᱥᱮᱫ ᱱᱚᱜᱼᱚᱭ ᱛᱚᱨᱟ ᱧᱮᱞ ᱛᱟᱵᱚᱱ ᱯᱮ᱾ ᱱᱚᱛᱮ ᱨᱮᱫᱚ ᱦᱚᱸᱜᱼᱚᱭ ᱛᱚᱨᱟ ᱛᱟᱲᱟᱢ ᱠᱟᱹᱫᱟᱹᱧ ᱦᱚᱨ ᱦᱚᱨ ᱛᱮ᱾ ᱟᱨ ᱮᱛᱚᱢ ᱠᱚ ᱧᱮᱞ ᱛᱟᱵᱚᱱ ᱯᱮ, ᱟᱨ ᱪᱮᱫ ᱠᱚ ᱢᱮᱱᱟᱜ ᱟᱹᱱᱤᱡ, ᱪᱮᱫ ᱞᱮᱠᱟ ᱱᱚᱣᱟ ᱢᱚᱡᱽ ᱜᱮ ᱧᱮᱞᱚᱜ ᱠᱟᱱᱟ᱾ ᱟᱨ ᱟᱯᱮ ᱦᱚᱸ ᱦᱤᱡᱩᱜ ᱛᱟᱵᱚᱱ ᱯᱮ, ᱡᱟᱦᱟᱸᱭ ᱠᱚ ᱱᱚᱣᱟ ᱵᱷᱤᱰᱤᱭᱳ ᱨᱮᱯᱮ ᱢᱮᱱᱟᱜ ᱯᱮᱭᱟ, ᱧᱮᱞ ᱫᱟᱯᱮ, ᱛᱚ ᱱᱚᱣᱟ ᱡᱟᱭᱜᱟ ᱦᱤᱡᱩᱜ ᱛᱟᱵᱚᱱ ᱯᱮ, ᱧᱮᱞ ᱤᱫᱤ ᱛᱟᱵᱚᱱ ᱯᱮ᱾ ᱱᱚᱜᱼᱚᱭ ᱠᱩᱥᱱᱤ ᱵᱟᱦᱟ ᱞᱟᱦᱟ ᱨᱮᱜᱮᱧ ᱩᱫᱩᱜ ᱟᱯᱮ ᱛᱟᱦᱮᱸᱫ ᱛᱟᱵᱚᱱᱟ᱾ ᱟᱨ ᱱᱚᱣᱟ ᱰᱟᱭᱱᱳᱥᱚᱨ ᱢᱮᱱᱟᱜᱼᱟ᱾ ᱱᱤᱛᱚᱜ ᱫᱚ ᱱᱩᱠᱩ ᱜᱤᱫᱽᱨᱟᱹ ᱠᱚ ᱮᱱᱮᱡ ᱡᱚᱝᱟ, ᱛᱚ ᱚᱱᱛᱮ ᱜᱮ ᱪᱚᱞᱚ ᱠᱟᱹᱴᱤᱡ ᱵᱚᱱ ᱪᱟᱞᱟᱜ ᱟᱵᱚᱱ᱾ ᱟᱨ ᱱᱩᱠᱩ ᱱᱚᱰᱮ ᱠᱚ ᱫᱳᱞᱱᱟᱜ ᱠᱟᱱᱟ ᱠᱚ᱾ ᱟᱨ ᱦᱚᱸᱜᱼᱚᱭ ᱛᱚᱨᱟ ᱧᱮᱞ ᱠᱚᱯᱮ, ᱱᱚᱰᱮ ᱫᱚ ᱟᱹᱰᱤ ᱢᱚᱡᱽ ᱱᱩᱠᱩ ᱠᱚ ᱜᱤᱫᱽᱨᱟᱹᱣᱟᱜ ᱠᱷᱮᱞᱱᱟ ᱫᱚ ᱟᱹᱰᱤ ᱪᱮᱦᱨᱟ, ᱜᱤᱫᱽᱨᱟᱹ ᱠᱷᱮᱞ ᱡᱚᱝ ᱞᱟᱹᱜᱤᱫ ᱛᱮᱫᱚ ᱟᱹᱰᱤ ᱢᱚᱡᱽ ᱡᱟᱭᱜᱟ ᱠᱟᱱᱟ᱾ ᱟᱨ ᱪᱚᱞᱚ, ᱥᱟᱢᱟᱝ ᱥᱮᱫ ᱧᱮᱞ ᱯᱮ, ᱟᱹᱰᱤ ᱨᱚᱠᱚᱢᱟᱜ ᱱᱚᱰᱮ ᱠᱷᱮᱞᱱᱟ ᱢᱮᱱᱟᱜᱼᱟ᱾ ᱛᱚ ᱥᱟᱢᱟᱝ ᱥᱮᱫ ᱛᱟᱲᱟᱢ ᱟᱠᱟᱫ ᱛᱟᱵᱚᱱᱟᱹᱧ᱾ ᱟᱨ ᱱᱚᱰᱮ ᱫᱚ ᱦᱩᱭᱩᱜ ᱠᱟᱱᱟ, ᱦᱚᱸᱜᱼᱚᱭ ᱫᱳᱞᱱᱟᱜ ᱠᱟᱱᱟᱞᱮ, ᱟᱞᱮ ᱜᱤᱫᱽᱨᱟᱹ ᱞᱮᱠᱟᱞᱮ ᱫᱳᱞᱱᱟᱜ ᱠᱟᱱᱟ᱾ ᱯᱟᱹᱦᱤᱞ ᱪᱮᱫ ᱞᱮᱠᱟ ᱫᱳᱞᱳᱜ ᱦᱩᱭᱩᱜ ᱛᱟᱦᱮᱸᱫ, ᱫᱟᱨᱮ ᱨᱮ ᱢᱟᱱᱮ ᱵᱟᱵᱮᱨ ᱛᱚᱞ ᱠᱟᱛᱮ, ᱛᱚ ᱚᱱᱠᱟᱜᱮ ᱱᱚᱰᱮ ᱞᱮ ᱧᱟᱢ ᱠᱟᱫ ᱛᱮ ᱦᱟᱯᱮ ᱫᱮᱡ ᱟᱠᱟᱱᱟᱞᱮ ᱟᱞᱮ ᱠᱚᱭᱮᱠ ᱡᱚᱱ ᱜᱮ᱾ ᱟᱨ ᱦᱟᱱᱛᱮ ᱨᱮ ᱵᱷᱤᱛᱨᱤ ᱥᱮᱫ ᱨᱮ ᱢᱮᱱᱟᱜ ᱠᱚᱜᱮ, ᱩᱱᱠᱩ ᱫᱚ ᱵᱟᱠᱚ ᱦᱮᱡ ᱠᱟᱱᱟ᱾ ᱟᱨ ᱟᱞᱮ ᱠᱚᱭᱮᱠ ᱡᱚᱱ ᱞᱮ ᱦᱮᱡ ᱟᱠᱟᱱᱟ ᱱᱚᱣᱟ ᱫᱷᱟᱨᱮ ᱨᱮ᱾ ᱟᱨ ᱦᱟᱱᱟ ᱢᱩᱪᱟᱹᱫ ᱠᱷᱚᱱᱟᱜ ᱦᱚᱸᱜᱼᱚᱭ ᱛᱚᱨᱟᱱ ᱞᱮ ᱫᱩᱞᱩᱜ ᱠᱟᱱᱟ᱾ ᱚᱱᱛᱮ ᱨᱮ ᱟᱨᱦᱚᱸ ᱱᱚᱣᱟ ᱫᱷᱟᱨᱮ ᱦᱚᱸ ᱢᱮᱱᱟᱜᱼᱟ, ᱚᱱᱟ ᱫᱚ ᱵᱟᱝ ᱧᱮᱞᱚᱜ ᱠᱟᱱᱟ᱾ ᱟᱨ ᱱᱩᱭ ᱦᱚᱯᱚᱱ ᱦᱚᱯᱚᱱ ᱠᱩᱲᱤ ᱜᱤᱫᱽᱨᱟᱹ, ᱱᱩᱭ ᱫᱚ ᱴᱷᱮᱞᱟᱣᱮᱫ ᱞᱮᱭᱟ ᱟᱨᱠᱤ᱾ ᱞᱟᱹᱭᱫᱟᱭ, "ᱡᱚᱛᱚᱧ ᱤᱭᱟᱹ ᱯᱮᱭᱟ, ᱪᱚ ᱫᱩᱞᱩᱜ ᱯᱮ᱾" ᱛᱚ ᱫᱮᱡ ᱟᱠᱟᱱᱟᱞᱮ, ᱟᱫᱚ ᱦᱚᱸᱜᱼᱚᱭ ᱞᱮ ᱫᱩᱞᱩᱜ ᱠᱟᱱᱟᱞᱮ᱾ ᱟᱨ ᱵᱷᱟᱜᱮ ᱜᱮ ᱵᱩᱡᱷᱟᱹᱜ ᱠᱟᱱᱟ, ᱟᱹᱰᱤ ᱢᱚᱡᱽ ᱢᱚᱱᱮ ᱦᱩᱭᱩᱜ ᱠᱟᱱᱟ, ᱮᱠᱫᱚᱢ ᱢᱟᱱᱮ ᱯᱟᱹᱦᱤᱞᱟᱜ ᱤᱭᱟᱹ ᱨᱮ ᱢᱟᱱᱮ ᱞᱮ ᱨᱩᱣᱟᱹᱲ ᱜᱚᱫ ᱟᱠᱟᱱ ᱞᱮᱠᱟ᱾ ᱛᱚ ᱟᱹᱰᱤ ᱪᱚᱨᱚᱠ, ᱟᱹᱰᱤ ᱱᱟᱯᱟᱭ, ᱢᱟᱱᱮ ᱜᱤᱫᱽᱨᱟᱹ ᱮᱱᱮᱡ ᱡᱚᱝ ᱞᱮᱠᱟᱱ ᱡᱟᱭᱜᱟ ᱫᱚ ᱟᱹᱰᱤ ᱪᱮᱦᱨᱟ ᱠᱟᱱᱟ ᱱᱚᱣᱟ᱾ ᱟᱨ ᱦᱤᱡᱩᱜ ᱛᱟᱵᱚᱱ ᱯᱮ, ᱥᱩᱨ ᱠᱚᱨᱮ ᱡᱟᱦᱟᱸᱭ ᱠᱚ ᱢᱮᱱᱟᱜ ᱯᱮ ᱛᱟᱵᱚᱱᱟ᱾ ᱪᱮᱫ ᱞᱮᱠᱟ ᱠᱚ ᱫᱚᱱᱚᱜ ᱠᱟᱱᱟ ᱱᱩᱠᱩ, ᱠᱚᱢ ᱡᱩᱛ ᱠᱚ ᱵᱩᱡᱷᱟᱹᱣ ᱠᱟᱫᱟ, ᱦᱮᱸ? ᱦᱟᱱᱟ ᱜᱤᱫᱽᱨᱟᱹ ᱨᱮᱠᱚ ᱫᱚᱱᱚ ᱞᱮᱱᱟ ᱟᱨ ᱱᱤᱛᱚᱜ ᱠᱚ ᱫᱚᱱᱚᱜ ᱠᱟᱱᱟ᱾ ᱟᱹᱰᱤ ᱡᱩᱛ ᱵᱩᱡᱷᱟᱹᱜ ᱠᱟᱱᱟ ᱥᱮ? ᱚ᱾ ᱟᱨ ᱵᱟᱹᱵᱩ ᱴᱷᱮᱞᱟᱣᱮᱫ ᱠᱚᱣᱟᱭ ᱢᱤᱫᱴᱟᱝ ᱢᱤᱫᱴᱟᱝ, ᱧᱮᱞᱮᱫ ᱠᱚᱣᱟ ᱯᱮ? ᱠᱚᱢ ᱪᱮᱦᱨᱟ ᱠᱚ ᱵᱩᱡᱷᱟᱹᱣᱮᱫᱟ᱾ ᱢᱟ, ᱱᱩᱭᱴᱟᱜ ᱦᱚᱸ᱾ ᱟᱨ ᱱᱩᱭᱴᱟᱜ᱾ ᱫᱚᱢᱮ ᱪᱮᱦᱨᱟ ᱵᱩᱡᱷᱟᱹᱜ ᱠᱟᱱᱟ᱾ ᱫᱚᱢᱮ ᱠᱚ ᱛᱩᱞᱟᱹᱜ ᱠᱟᱱᱟ᱾ ᱱᱩᱭ ᱛᱚᱨᱟᱱ᱾ ᱱᱩᱭ ᱦᱚᱸ ᱮᱠᱫᱚᱢᱮ ᱫᱮᱡ ᱟᱠᱟᱱᱟ ᱪᱚᱴ ᱨᱮ᱾ ᱟᱨ ᱱᱩᱭ ᱢᱤᱫᱴᱟᱝ ᱢᱟᱹᱭ ᱞᱮ ᱧᱟᱢ ᱟᱠᱟᱫᱮᱭᱟ᱾ ᱟᱨ ᱱᱩᱭ ᱧᱮᱞᱮ ᱯᱮ᱾ ᱦᱟᱯᱮ, ᱢᱤᱫ ᱫᱷᱟᱣ ᱤᱭᱟᱹᱭ ᱜᱮ, ᱴᱷᱮᱞᱟᱣᱟᱭ ᱜᱮ᱾ ᱟᱹᱰᱤ ᱢᱚᱡᱟ ᱵᱩᱡᱷᱟᱹᱣᱮᱫᱼᱟ᱾ ᱮ, ᱫᱩᱲᱩᱵ ᱵᱤᱱ ᱱᱚᱰᱮ ᱢᱤᱫᱴᱷᱮᱱ᱾ ᱱᱩᱠᱩ ᱜᱤᱫᱽᱨᱟᱹ ᱠᱚᱠᱚ ᱫᱩᱲᱩᱵ ᱠᱟᱱᱟ ᱪᱚᱨᱚᱠ ᱜᱮ᱾ ᱱᱤᱛᱚᱜ ᱫᱚ ᱦᱚᱸᱜᱼᱚᱭ ᱫᱟᱠᱟ ᱠᱚ ᱠᱚ ᱟᱹᱜᱩ ᱠᱟᱜ ᱞᱮᱭᱟ, ᱫᱟᱠᱟ ᱠᱚ ᱡᱚᱢ ᱞᱮ ᱪᱷᱩᱴᱟᱹᱣ ᱠᱟᱱᱟᱞᱮ᱾ ᱟᱨ ᱦᱚᱸᱜᱼᱚᱭ ᱥᱮᱞᱮᱰ ᱯᱮ ᱧᱮᱞ ᱮᱫᱟ, ᱟᱨ ᱱᱚᱛᱮ ᱨᱮ ᱥᱚᱵᱽᱡᱤ, ᱟᱨ ᱦᱚᱸᱜᱼᱚᱭ ᱛᱚᱨᱟᱝ ᱡᱤᱞ, ᱠᱷᱟᱹᱥᱤ ᱡᱤᱞ, ᱚᱱᱟ ᱫᱚ ᱥᱚᱵᱽᱡᱤ ᱠᱟᱱᱟ᱾ ᱟᱨ ᱥᱮᱞᱟᱰ ᱠᱚ ᱢᱮᱱᱟᱜ ᱟᱹᱱᱤᱡ, ᱵᱟᱝ ᱧᱮᱞ ᱧᱟᱢᱚᱜ ᱠᱟᱱᱟ ᱵᱮᱥ ᱴᱷᱤᱠ᱾ ᱟᱨ ᱱᱚᱜᱼᱚᱭ ᱛᱚᱨᱟᱝ ᱫᱟᱠᱟ ᱟᱨ ᱡᱤᱞ ᱩᱛᱩ, ᱦᱚᱸᱜᱼᱚᱭ ᱛᱚᱨᱟᱝ ᱠᱷᱟᱹᱥᱤ ᱡᱤᱞ ᱩᱛᱩ ᱠᱚ ᱮᱢ ᱠᱟᱣᱫᱤᱧᱟ᱾ ᱛᱚ ᱟᱹᱰᱤ ᱢᱚᱡᱽ ᱵᱩᱡᱷᱟᱹᱜ ᱠᱟᱱᱟ ᱡᱚᱢ ᱨᱮ᱾ ᱟᱨ ᱯᱩᱨᱟᱹ ᱫᱚ ᱱᱟᱜ ᱵᱟᱹᱧ ᱩᱫᱩᱜ ᱫᱟᱲᱮᱭᱟᱯᱮ ᱠᱟᱱ ᱛᱟᱵᱚᱱᱟ, ᱦᱟᱯᱮ ᱮᱴᱟᱜ ᱡᱚᱢ ᱤᱫᱟᱹᱧ ᱛᱚ᱾ ᱟᱨ ᱱᱚᱜᱼᱚᱭ ᱛᱚᱨᱟᱝ ᱫᱩᱲᱩᱵ ᱠᱟᱱᱟ ᱠᱚ, ᱫᱩᱲᱩᱵ ᱟᱠᱟᱱᱟ ᱠᱚ, ᱱᱚᱜᱼᱚᱭ ᱡᱚᱡᱚᱢ ᱠᱚ ᱫᱩᱲᱩᱵ ᱠᱟᱱᱟ᱾ ᱟᱫᱚ ᱮᱴᱟᱜ ᱥᱮᱱ ᱫᱚ ᱵᱟᱹᱧ ᱩᱫᱩᱜ ᱫᱟᱲᱮᱭᱟᱠᱚ ᱠᱟᱱᱟ᱾ ᱩᱱᱠᱩ ᱛᱚᱨᱟᱝ ᱦᱟᱯᱮ, ᱱᱩᱠᱩ ᱡᱚᱢ ᱠᱚ ᱫᱷᱩᱨᱟᱹᱣ ᱠᱟᱱᱟ, ᱛᱚ ᱟᱞᱮ ᱨᱮᱱ ᱜᱮ᱾ ᱟᱫᱚ ᱱᱤᱭᱟᱹ ᱡᱚᱢ ᱠᱟᱛᱮ ᱱᱟᱜ ᱟᱫᱚ ᱥᱟᱶᱛᱟ ᱫᱩᱞᱟᱹᱲ ᱵᱚᱱ ᱧᱮᱞᱟ ᱠᱟᱹᱴᱤᱡ, ᱪᱚᱞᱚ᱾